ᱥᱟᱱᱟᱢ ᱠᱚ ᱡᱚᱦᱟᱨ᱾ ᱛᱮᱦᱮᱧᱟᱜ ᱜᱟᱞᱪᱟᱨ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ 26 ᱱᱚᱵᱷᱮᱢᱵᱚᱨ ᱪᱮᱫ ᱠᱟᱱᱟ, ᱚᱱᱟ ᱵᱟᱵᱚᱛ ᱵᱚᱱ ᱜᱟᱞᱢᱟᱨᱟᱣᱟ᱾ ᱟᱫᱚ 26 ᱱᱚᱵᱷᱮᱢᱵᱚᱨ ᱟᱹᱰᱤ ᱥᱯᱮᱥᱟᱞ ᱫᱤᱱ ᱠᱟᱱᱟ, ᱟᱹᱰᱤ ᱤᱢᱯᱚᱨᱴᱮᱱᱴ ᱫᱤᱱ ᱠᱟᱱᱟ᱾ ᱪᱮᱫ ᱞᱟᱹᱜᱤᱫ ᱟᱨ ᱪᱮᱫ ᱤᱫᱤ ᱠᱟᱛᱮ? ᱛᱮᱦᱮᱧ ᱚᱱᱟ ᱤᱫᱤ ᱠᱟᱛᱮ ᱢᱟᱹᱡᱷᱤ ᱵᱟᱵᱟᱭ ᱞᱟᱹᱭᱟ ᱡᱮ 26 ᱱᱚᱵᱷᱮᱢᱵᱚᱨ ᱫᱚ ᱪᱤᱠᱟᱹᱛᱮ ᱟᱹᱰᱤ ᱤᱢᱯᱚᱨᱴᱮᱱᱴ ᱫᱤᱱ ᱠᱟᱱᱟ ᱪᱮ ᱢᱟᱦᱟ ᱠᱟᱱᱟ, ᱚᱱᱟ ᱛᱮᱦᱮᱧ ᱥᱟᱱᱟᱢ ᱧᱮᱧᱮᱞᱤᱭᱟᱹ ᱠᱚᱵᱚᱱ ᱞᱟᱹᱭ ᱥᱟᱰᱮᱭᱟᱠᱚᱣᱟ᱾ ᱢᱟ ᱛᱚᱵᱮ ᱢᱟᱹᱡᱷᱤ ᱵᱟ, ᱞᱟᱹᱭ ᱥᱟᱰᱮᱭᱟᱵᱚᱱ ᱢᱮ᱾ ᱢᱚᱱᱳᱡᱽ ᱵᱟᱹᱵᱩ, ᱟᱹᱰᱤ ᱟᱹᱰᱤ ᱥᱟᱨᱦᱟᱣ᱾ ᱟᱜᱟᱢ ᱰᱟᱦᱟᱨ ᱧᱮᱧᱮᱞᱤᱭᱟᱹ ᱠᱚ ᱪᱮ ᱵᱷᱤᱭᱩᱣᱟᱨᱥ ᱠᱚ, ᱥᱟᱱᱟᱢ ᱠᱚᱜᱮ ᱤᱧᱟᱹᱜ ᱡᱚᱦᱟᱨ᱾ ᱛᱮᱦᱮᱧ 26 ᱱᱚᱵᱷᱮᱢᱵᱚᱨ ᱠᱟᱱᱟ᱾ 26 ᱱᱚᱵᱷᱮᱢᱵᱚᱨ ᱪᱮᱫ ᱦᱩᱭ ᱞᱮᱱᱟ? 26 ᱱᱚᱵᱷᱮᱢᱵᱚᱨ 1949 ᱦᱤᱞᱳᱜ ᱱᱚᱣᱟ ᱥᱚᱝᱵᱤᱫᱷᱟᱱ ᱥᱚᱵᱷᱟ ᱨᱮ ᱵᱷᱟᱨᱚᱛ ᱨᱮᱭᱟᱜ ᱥᱚᱝᱵᱤᱫᱷᱟᱱ ᱠᱚ ᱮᱰᱚᱯᱴ ᱞᱟᱜᱼᱟ, ᱭᱟᱱᱤ ᱠᱤ ᱠᱚ ᱦᱟᱛᱟᱣ ᱞᱟᱜᱼᱟ᱾ ᱯᱨᱤᱭᱟᱢᱵᱚᱞ ᱨᱮᱜᱮ ᱚᱞ ᱢᱮᱱᱟᱜᱼᱟ, "In our Constituent Assembly, this 26th day of November 1949, do hereby adopt, enact and give to ourselves this Constitution." ᱢᱟᱱᱮ 26 ᱱᱚᱵᱷᱮᱢᱵᱚᱨ 1949 ᱦᱤᱞᱳᱜ ᱥᱚᱝᱵᱤᱫᱷᱟᱱ ᱥᱚᱵᱷᱟ ᱨᱮ ᱱᱚᱣᱟ ᱥᱚᱝᱵᱤᱫᱷᱟᱱ ᱟᱵᱚ ᱞᱟᱹᱜᱤᱫ ᱵᱚᱱ ᱦᱟᱛᱟᱣ ᱠᱮᱜᱼᱟ ᱵᱚᱱ᱾ ᱥᱚᱝᱵᱤᱫᱷᱟᱱ ᱵᱮᱱᱟᱣ ᱮᱱᱟ 26 ᱡᱟᱱᱩᱣᱟᱨᱤ 1950 ᱨᱮ ᱵᱷᱟᱨᱚᱛ ᱨᱮ ᱞᱟᱹᱜᱩᱭᱮᱱᱟ, ᱡᱟᱦᱟᱸ ᱫᱚᱠᱚ ᱢᱮᱛᱟᱜᱼᱟ ᱨᱤᱯᱟᱵᱽᱞᱤᱠ ᱰᱮ᱾ ᱛᱮᱦᱮᱧ ᱵᱤᱥᱛᱟᱨ ᱛᱤᱧ ᱞᱟᱹᱭ ᱡᱮ ᱥᱚᱝᱵᱤᱫᱷᱟᱱ ᱫᱚ ᱪᱮᱫ ᱞᱮᱠᱟᱛᱮ ᱵᱮᱱᱟᱣ ᱟᱠᱟᱱᱟ ᱟᱨ ᱪᱮᱫᱟᱜ ᱵᱮᱱᱟᱣ ᱮᱱᱟ᱾ 1947 ᱢᱟᱲᱟᱝ ᱵᱷᱟᱨᱚᱛ ᱫᱚ ᱥᱟᱫᱷᱤᱱ ᱫᱚ ᱵᱟᱭ ᱛᱟᱦᱮᱸ ᱠᱟᱱᱟ᱾ ᱵᱷᱟᱨᱚᱛ ᱫᱚ ᱵᱨᱤᱴᱤᱥ ᱠᱚᱣᱟᱜ ᱥᱟᱥᱚᱱ ᱟᱱᱰᱟᱨ ᱨᱮ ᱛᱟᱦᱮᱸ ᱠᱟᱱᱟ, ᱭᱟᱱᱤ ᱠᱤ ᱵᱷᱟᱨᱚᱛ ᱨᱮᱫᱚ ᱵᱨᱤᱴᱤᱥ ᱠᱚᱣᱟᱜ ᱥᱟᱥᱚᱱ ᱛᱟᱦᱮᱸ ᱠᱟᱱᱟ᱾ ᱱᱚᱰᱮ ᱫᱚ ᱵᱨᱤᱴᱤᱥᱟᱜ ᱨᱩᱞ ᱜᱮ ᱪᱟᱞᱟᱜ ᱛᱟᱦᱮᱸᱫ᱾ ᱵᱷᱟᱨᱚᱛᱟᱜ ᱫᱚ ᱪᱮᱫ ᱦᱚᱸ ᱠᱟᱹᱱᱩᱱ ᱵᱮᱱᱟᱣ ᱨᱮ ᱚᱫᱷᱤᱠᱟᱨ ᱫᱚ ᱵᱟᱭ ᱛᱟᱦᱮᱸ ᱠᱟᱱᱟ᱾ ᱯᱟᱨᱞᱟᱢᱮᱱᱴ ᱦᱚᱸ ᱤᱝᱞᱮᱱᱰ ᱨᱮᱜᱮ ᱛᱟᱦᱮᱸ ᱠᱟᱱᱟ, ᱥᱩᱯᱨᱤᱢ ᱠᱳᱨᱴ ᱦᱚᱸ ᱤᱝᱞᱮᱱᱰ ᱨᱮᱜᱮ ᱛᱟᱦᱮᱸ ᱠᱟᱱᱟ᱾ ᱱᱚᱰᱮ ᱫᱚ ᱨᱟᱥᱴᱨᱚᱯᱚᱛᱤ ᱦᱚᱸ ᱵᱟᱭ ᱛᱟᱦᱮᱸ ᱠᱟᱱᱟ, ᱥᱩᱯᱨᱤᱢ ᱠᱳᱨᱴ ᱦᱚᱸ ᱵᱟᱭ ᱛᱟᱦᱮᱸ ᱠᱟᱱᱟ, ᱯᱟᱨᱞᱟᱢᱮᱱᱴ ᱦᱚᱸ ᱵᱟᱭ ᱛᱟᱦᱮᱸ ᱠᱟᱱᱟ᱾ ᱟᱨ ᱡᱟᱦᱟᱸ ᱫᱤᱥᱚᱢ ᱨᱮ ᱥᱚᱝᱵᱤᱫᱷᱟᱱ ᱵᱮᱱᱟᱣ ᱞᱟᱹᱜᱤᱫ ᱫᱚ ᱱᱤᱡᱮᱨᱟᱜ ᱡᱮᱛᱮᱭᱟᱜ ᱛᱟᱦᱮᱸ ᱫᱚᱨᱠᱟᱨᱚᱜ ᱠᱟᱱᱟ, ᱥᱚᱝᱵᱤᱫᱷᱟᱱ ᱥᱚᱵᱷᱟ ᱦᱚᱸ ᱛᱟᱦᱮᱸ ᱫᱚᱨᱠᱟᱨᱚᱜ ᱠᱟᱱᱟ, ᱯᱟᱨᱞᱟᱢᱮᱱᱴ ᱦᱚᱸ ᱛᱟᱦᱮᱸ ᱫᱚᱨᱠᱟᱨᱚᱜ ᱠᱟᱱᱟ, ᱥᱩᱯᱨᱤᱢ ᱠᱳᱨᱴ ᱦᱚᱸ ᱛᱟᱦᱮᱸ ᱫᱚᱨᱠᱟᱨᱚᱜ ᱠᱟᱱᱟ, ᱨᱟᱥᱴᱨᱚᱯᱚᱛᱤ ᱦᱚᱸ ᱛᱟᱦᱮᱸ ᱫᱚᱨᱠᱟᱨᱚᱜ ᱠᱟᱱᱟ᱾ ᱛᱚ ᱡᱮᱦᱮᱛᱩ 1947 ᱢᱟᱲᱟᱝ ᱪᱮᱫ ᱦᱚᱸ ᱵᱟᱭ ᱛᱟᱦᱮᱸ ᱠᱟᱱᱟ, ᱱᱚᱰᱮ ᱥᱚᱝᱵᱤᱫᱷᱟᱱ ᱵᱮᱱᱟᱣ ᱞᱟᱹᱜᱤᱫ ᱫᱚᱨᱠᱟᱨ ᱯᱟᱲᱟᱣ ᱮᱱᱟ᱾ ᱛᱚ ᱱᱚᱣᱟ ᱤᱫᱤ ᱠᱟᱛᱮ ᱠᱟᱹᱴᱤᱡ ᱠᱷᱟᱴᱚ ᱢᱟᱪᱷᱟ ᱛᱤᱧ ᱞᱟᱹᱭᱟ ᱡᱮ ᱪᱮᱫ ᱞᱮᱠᱟᱛᱮ ᱥᱚᱝᱵᱤᱫᱷᱟᱱ ᱥᱚᱵᱷᱟ ᱫᱚ ᱵᱮᱱᱟᱣ ᱮᱱᱟ᱾ 1939 ᱠᱷᱚᱱᱟᱜ 1945 ᱫᱷᱟᱹᱨᱤᱡ ᱥᱮᱠᱮᱱᱰ ᱣᱟᱨᱞᱰ ᱣᱟᱨ ᱦᱩᱭ ᱞᱮᱱᱟ, ᱡᱟᱦᱟᱸ ᱠᱚ ᱢᱮᱛᱟᱜᱼᱟ ᱫᱤᱛᱤᱭᱚ ᱵᱤᱥᱥᱚ ᱡᱩᱫᱽᱫᱷᱚ᱾ ᱚᱱᱟ ᱯᱤᱨᱤᱭᱚᱰ ᱨᱮᱫᱚ ᱤᱝᱞᱮᱱᱰ ᱨᱤᱱᱤᱡ ᱯᱨᱟᱭᱤᱢ ᱢᱤᱱᱤᱥᱴᱟᱨ ᱛᱟᱦᱮᱸ ᱠᱟᱱᱟᱭ ᱩᱭᱤᱱᱥᱴᱚᱱ ᱪᱟᱨᱪᱤᱞ᱾ ᱦᱳᱭ, ᱩᱭᱤᱱᱥᱴᱚᱱ ᱪᱟᱨᱪᱤᱞ ᱮ ᱢᱮᱱ ᱛᱟᱦᱮᱸᱫ, "I have not become Prime Minister of England to preside over the liquidation of British Empire." ᱢᱟᱱᱮ ᱩᱱᱤ ᱫᱚ ᱡᱟᱦᱟᱸ ᱛᱤᱱᱟᱹᱜ ᱜᱮ ᱵᱨᱤᱴᱤᱥ ᱠᱚᱣᱟᱜ ᱠᱚᱞᱚᱱᱤ ᱛᱟᱦᱮᱸ ᱠᱟᱱᱟ, ᱚᱱᱟ ᱟᱡᱟᱫᱤ ᱮᱢᱚᱜ ᱨᱮᱭᱟᱜ ᱯᱷᱮᱵᱟᱨ ᱫᱚ ᱵᱟᱭ ᱛᱟᱦᱮᱸ ᱠᱟᱱᱟ᱾ 1945 ᱨᱮ ᱤᱝᱞᱮᱱᱰ ᱨᱮ ᱡᱮᱱᱟᱨᱮᱞ ᱤᱞᱮᱠᱥᱚᱱ ᱦᱩᱭᱱᱟ ᱟᱨ ᱚᱸᱰᱮ ᱞᱮᱵᱟᱨ ᱯᱟᱨᱴᱤ ᱜᱚᱨᱢᱮᱱᱴ ᱨᱮ ᱦᱮᱡ ᱮᱱᱟᱭ ᱟᱨ ᱠᱞᱤᱢᱮᱱᱥ ᱮᱴᱞᱤ ᱯᱨᱚᱫᱷᱟᱱ ᱢᱚᱱᱛᱨᱤ ᱵᱮᱱᱟᱣ ᱮᱱᱟᱭ᱾ ᱠᱞᱤᱢᱮᱱᱥ ᱮᱴᱞᱤ ᱧᱮᱞ ᱠᱮᱜᱼᱟᱭ ᱡᱮ ᱵᱷᱟᱨᱚᱛ ᱫᱚ ᱟᱹᱰᱤ ᱫᱤᱱ ᱥᱟᱥᱚᱱ ᱫᱚ ᱵᱟᱵᱚᱱ ᱫᱚᱦᱚ ᱫᱟᱲᱮᱭᱟᱜᱼᱟ᱾ ᱚᱱᱟ ᱢᱮᱱᱛᱮ ᱩᱱᱤ ᱨᱤᱠᱟᱹ ᱠᱮᱜᱼᱟᱭ ᱡᱮ ᱵᱟᱝᱟ, ᱵᱷᱟᱨᱚᱛ ᱫᱚ ᱟᱡᱟᱫ ᱠᱚᱣᱟ ᱵᱚᱱ ᱟᱨ ᱚᱸᱰᱮ ᱨᱤᱱ ᱦᱚᱲ ᱠᱚ ᱵᱷᱟᱨᱚᱛ ᱨᱮᱭᱟᱜ ᱥᱟᱥᱚᱱ ᱵᱮᱵᱚᱥᱛᱷᱟ ᱫᱚᱵᱚᱱ ᱪᱟᱞ ᱟᱠᱚᱣᱟ᱾ ᱚᱱᱟ ᱢᱮᱱᱛᱮ ᱱᱚᱣᱟ ᱦᱚᱸ ᱩᱱᱤ ᱰᱤᱠᱞᱮᱭᱟᱨ ᱠᱮᱜᱼᱟᱭ ᱡᱮ ᱟᱡ ᱨᱤᱱ ᱠᱮᱵᱤᱱᱮᱴ ᱢᱮᱢᱵᱟᱨᱥ ᱠᱚ ᱵᱷᱟᱨᱚᱛ ᱛᱮᱠᱚ ᱪᱟᱞᱟᱜᱼᱟ ᱟᱨ ᱥᱚᱝᱵᱤᱫᱷᱟᱱ ᱥᱚᱵᱷᱟ ᱥᱮ ᱥᱚᱝᱵᱤᱫᱷᱟᱱ ᱚᱠᱟ ᱞᱮᱠᱟᱛᱮ ᱵᱮᱱᱟᱜᱼᱟ, ᱚᱱᱟ ᱠᱚ ᱛᱮᱭᱟᱨᱤᱭᱟ᱾ ᱩᱱᱤᱭᱟᱜ ᱠᱟᱛᱷᱟ ᱞᱮᱠᱟᱛᱮ ᱯᱮᱭᱟ ᱠᱮᱵᱤᱱᱮᱴ ᱢᱚᱱᱛᱨᱤ, ᱯᱮᱛᱷᱤᱠ ᱞᱚᱨᱮᱱᱥ, ᱡᱟᱦᱟᱸ ᱫᱚ ᱛᱟᱦᱮᱸ ᱠᱟᱱᱟ Secretary of State for India, ᱛᱟᱨᱯᱚᱨ ᱛᱟᱦᱮᱸ ᱠᱟᱱᱟ A B Alexander, First Lord of Admiralty, R Stafford Cripps, ᱡᱟᱦᱟᱸ ᱫᱚ ᱛᱟᱦᱮᱸ ᱠᱟᱱᱟ ᱵᱳᱨᱰ ᱚᱯᱷ ᱴᱨᱮᱰ ᱨᱤᱱᱤᱡ ᱚᱫᱽᱫᱷᱚᱠᱥᱚ ᱛᱟᱦᱮᱸ ᱠᱟᱱᱟ᱾ 24 ᱢᱟᱨᱪ 1946 ᱫᱤᱞᱞᱤ ᱛᱮᱠᱚ ᱥᱮᱴᱮᱨᱮᱱᱟ᱾ ᱟᱨ ᱩᱱᱠᱩ ᱱᱚᱰᱮ ᱨᱮᱱ ᱡᱟᱦᱟᱸ ᱛᱤᱱᱟᱹᱜ ᱜᱮ ᱞᱤᱰᱟᱨ ᱠᱚᱠᱚ ᱛᱟᱦᱮᱸ ᱠᱟᱱᱟ, ᱠᱚᱝᱜᱨᱮᱥ ᱨᱤᱱ ᱥᱮ ᱢᱩᱥᱞᱤᱢ ᱞᱤᱜᱽ ᱨᱤᱱ, ᱡᱚᱛᱚ ᱠᱚ ᱥᱟᱞᱟᱜ ᱠᱚ ᱜᱟᱞᱢᱟᱨᱟᱣ ᱠᱮᱜᱼᱟ᱾ ᱟᱨ ᱩᱱᱠᱩ ᱢᱤᱫᱴᱤᱡ ᱯᱞᱟᱱ ᱠᱚ ᱵᱮᱱᱟᱣ ᱠᱮᱜᱼᱟ ᱡᱮ ᱵᱟᱝᱟ, ᱱᱚᱰᱮ ᱥᱚᱝᱵᱤᱫᱷᱟᱱ ᱥᱚᱵᱷᱟ ᱵᱮᱱᱟᱜᱼᱟ ᱵᱷᱟᱨᱚᱛ ᱞᱟᱹᱜᱤᱫ, ᱡᱟᱦᱟᱸᱭ ᱫᱚ ᱵᱷᱟᱨᱚᱛ ᱨᱮ ᱥᱚᱝᱵᱤᱫᱷᱟᱱᱮ ᱵᱮᱱᱟᱣᱟᱭ᱾ ᱚᱱᱟ ᱯᱞᱟᱱ ᱞᱮᱠᱟ ᱛᱮᱜᱮ ᱥᱚᱝᱵᱤᱫᱷᱟᱱ ᱥᱚᱵᱷᱟ ᱫᱚ ᱵᱮᱱᱟᱣ ᱮᱱᱟ᱾ ᱚᱱᱟ ᱢᱮᱱᱛᱮ ᱠᱚ ᱢᱮᱱᱟ ᱡᱮ ᱠᱚᱱᱥᱴᱤᱪᱩᱭᱮᱱᱴ ᱮᱥᱮᱢᱵᱞᱤ ᱫᱚ ᱠᱮᱵᱤᱱᱮᱴ ᱢᱤᱥᱚᱱ ᱯᱞᱟᱱ ᱞᱮᱠᱟᱛᱮ ᱵᱮᱱᱟᱣ ᱟᱠᱟᱱᱟ᱾ ᱠᱟᱛᱷᱟ ᱨᱟᱠᱟᱵ ᱮᱱᱟ ᱡᱮ ᱥᱚᱝᱵᱤᱫᱷᱟᱱ ᱥᱚᱵᱷᱟ ᱜᱚᱴᱷᱚᱱ ᱫᱚ ᱚᱠᱟ ᱞᱮᱠᱟᱛᱮ ᱦᱩᱭᱩᱜᱚᱜᱼᱟ᱾ ᱚᱱᱟᱨᱮ ᱵᱟᱨᱭᱟ ᱚᱯᱥᱚᱱ ᱛᱟᱦᱮᱸ ᱠᱟᱱᱟ᱾ ᱢᱤᱫᱴᱤᱡ ᱫᱚ ᱰᱟᱭᱨᱮᱠᱴ ᱤᱞᱮᱠᱥᱚᱱ, ᱱᱚᱣᱟ ᱨᱮ ᱛᱩᱞᱟᱹ ᱵᱟᱪᱷᱟᱣ ᱠᱟᱛᱮ ᱧᱮᱞ ᱮᱱᱟ ᱡᱮ ᱟᱹᱰᱤ ᱥᱚᱢᱚᱭ ᱞᱟᱜᱟᱜᱼᱟ ᱟᱨ ᱠᱷᱚᱨᱪᱟ ᱦᱚᱸ ᱟᱹᱰᱤ ᱜᱟᱱ ᱜᱮ ᱦᱩᱭᱩᱜᱚᱜᱼᱟ᱾ ᱚᱱᱟ ᱢᱮᱱᱛᱮ ᱱᱚᱣᱟ ᱴᱷᱟᱹᱣᱠᱟᱹᱭᱮᱱᱟ ᱡᱮ ᱡᱟᱦᱟᱸ ᱛᱤᱱᱟᱹᱜ ᱜᱮ ᱯᱨᱚᱵᱷᱤᱱᱥᱤᱭᱟᱞ ᱮᱥᱮᱢᱵᱞᱤᱡᱽ ᱠᱚ ᱛᱟᱦᱮᱸ ᱠᱟᱱᱟ, ᱡᱮᱢᱚᱱ ᱵᱤᱦᱟᱨ ᱦᱩᱭᱮᱱᱟ, ᱵᱮᱝᱜᱚᱞ ᱦᱩᱭᱮᱱᱟ, ᱥᱮᱱᱴᱨᱟᱞ ᱯᱨᱚᱵᱷᱤᱱᱥ ᱠᱚ ᱦᱩᱭᱮᱱᱟ, ᱱᱚᱣᱟ ᱠᱚᱨᱮ ᱡᱟᱦᱟᱸ ᱛᱤᱱᱟᱹᱜ ᱜᱮ ᱱᱩᱠᱩ ᱯᱚᱱᱚᱛ ᱥᱚᱨᱠᱟᱨ ᱨᱤᱱ ᱡᱟᱦᱟᱸ ᱛᱤᱱᱟᱹᱜ ᱜᱮ ᱮᱥᱮᱢᱵᱞᱤᱡᱽ ᱠᱚ ᱛᱟᱦᱮᱸ ᱠᱟᱱᱟ, ᱩᱱᱠᱩ ᱫᱣᱟᱨᱟ ᱠᱚ ᱤᱞᱮᱠᱴᱚᱜᱼᱟ ᱟᱨ ᱩᱱᱠᱩ ᱜᱮ ᱠᱚᱱᱥᱴᱤᱴᱩᱭᱮᱱᱴ ᱮᱥᱮᱢᱵᱞᱤ ᱨᱮᱱ ᱢᱮᱢᱵᱟᱨ ᱠᱚ ᱵᱮᱱᱟᱜᱼᱟ᱾ ᱚᱱᱟ ᱞᱮᱠᱟᱛᱮ ᱯᱨᱚᱵᱷᱤᱱᱥᱤᱭᱟᱞ ᱮᱥᱮᱢᱵᱞᱤ ᱨᱤᱱ ᱢᱮᱢᱵᱟᱨ ᱠᱚᱜᱮ ᱠᱚᱱᱥᱴᱤᱴᱩᱭᱮᱱᱴ ᱮᱥᱮᱢᱵᱞᱤ, ᱡᱟᱦᱟᱸ ᱠᱚ ᱢᱮᱛᱟᱜᱼᱟ ᱥᱚᱝᱵᱤᱫᱷᱟᱱ ᱥᱚᱵᱷᱟ, ᱥᱚᱝᱵᱤᱫᱷᱟᱱ ᱥᱚᱵᱷᱟ ᱨᱮᱱ ᱢᱮᱢᱵᱟᱨ ᱠᱚ ᱪᱩᱱᱟᱹᱣ ᱠᱮᱫ ᱠᱚᱣᱟ᱾ ᱟᱨ 9 ᱰᱤᱥᱮᱢᱵᱚᱨ 1946 ᱯᱨᱚᱛᱷᱚᱢ ᱵᱟᱨ ᱥᱚᱝᱵᱤᱫᱷᱟᱱ ᱥᱚᱵᱷᱟ ᱨᱮᱭᱟᱜ ᱵᱳᱭᱴᱷᱚᱠ ᱦᱩᱭᱱᱟ ᱫᱤᱞᱞᱤ ᱨᱮ᱾ ᱟᱨ ᱱᱚᱰᱮ ᱫᱚ ᱤᱱᱴᱟᱨᱤᱢ ᱪᱮᱭᱟᱨᱢᱮᱱ ᱞᱮᱠᱟᱛᱮ ᱥᱚᱪᱤᱫᱟᱱᱚᱱᱫ ᱥᱤᱱᱦᱟ ᱠᱚ ᱵᱮᱱᱟᱣ ᱠᱮᱫᱟ, ᱡᱟᱦᱟᱸ ᱫᱚ ᱵᱩᱡᱩᱨ, ᱡᱮᱛᱮ ᱠᱷᱚᱱᱟᱜ ᱵᱚᱭᱚᱥᱤ ᱢᱮᱢᱵᱟᱨ ᱮ ᱛᱟᱦᱮᱸ ᱠᱟᱱᱟ ᱵᱤᱦᱟᱨ ᱠᱷᱚᱱᱟᱜ, ᱥᱚᱪᱤᱫᱟᱱᱚᱱᱫ ᱥᱤᱱᱦᱟ, ᱩᱱᱤᱜᱮ ᱠᱟᱨᱡᱚᱠᱟᱨᱤ ᱚᱫᱷᱭᱚᱠᱥ ᱠᱚ ᱵᱮᱱᱟᱣ ᱠᱮᱫᱮᱭᱟ᱾ ᱟᱨ 11 ᱰᱤᱥᱮᱢᱵᱚᱨ 1946 ᱦᱤᱞᱳᱜ ᱯᱟᱨᱢᱟᱱᱮᱱᱴ ᱪᱮᱭᱟᱨᱢᱮᱱ ᱞᱮᱠᱟᱛᱮ ᱥᱮ ᱚᱫᱷᱭᱚᱠᱥ ᱞᱮᱠᱟᱛᱮ ᱰᱚᱠᱴᱚᱨ ᱨᱟᱡᱮᱱᱫᱨᱚ ᱯᱨᱚᱥᱟᱫᱽ ᱠᱚ ᱵᱮᱱᱟᱣ ᱠᱮᱫᱮᱭᱟ᱾ ᱯᱨᱚᱛᱷᱚᱢ ᱡᱟᱦᱟᱸ ᱵᱳᱭᱴᱷᱚᱠ ᱦᱩᱭᱱᱟ ᱠᱚᱱᱥᱴᱤᱴᱩᱭᱮᱱᱴ ᱮᱥᱮᱢᱵᱞᱤ ᱨᱮᱭᱟᱜ 9 ᱰᱤᱥᱮᱢᱵᱚᱨ, ᱩᱱ ᱡᱚᱦᱚᱜ ᱱᱚᱰᱮ ᱜᱚᱵᱷᱚᱨᱱᱚᱨ ᱮ ᱛᱟᱦᱮᱸ ᱠᱟᱱᱟ ᱞᱚᱨᱰ ᱣᱟᱵᱷᱮᱞ᱾ ᱢᱟ ᱟᱨ ᱞᱚᱨᱰ ᱣᱟᱵᱷᱮᱞ᱾ ᱟᱫᱚ ᱱᱚᱣᱟ ᱥᱚᱝᱵᱤᱫᱷᱟᱱ ᱡᱟᱦᱟᱸ ᱵᱮᱱᱟᱣ ᱮᱱᱟ, ᱮᱱᱠᱷᱟᱱ ᱱᱚᱣᱟ ᱨᱮ ᱛᱤᱱᱟᱹᱜ ᱚᱠᱛᱚ ᱞᱟᱜᱟᱣᱮᱱᱟ ᱟᱨ ᱱᱚᱣᱟ ᱨᱤᱱᱤᱡ ᱱᱟᱦᱟᱜ ᱚᱠᱚᱭ ᱯᱷᱟᱭᱱᱟᱞᱤ ᱱᱚᱣᱟ ᱫᱚ ᱚᱞ ᱛᱚᱞ ᱠᱮᱜᱼᱟᱭ? ᱱᱚᱣᱟ ᱨᱮᱱᱟᱜ ᱟᱺᱜᱤᱵᱷᱟᱨ ᱫᱚ ᱚᱠᱚᱭ ᱠᱚ ᱮᱢᱟᱫᱮ ᱛᱟᱦᱮᱸᱫ ᱟᱨ ᱪᱮᱫ ᱞᱮᱠᱟᱛᱮ ᱮᱦᱚᱵ ᱠᱟᱛᱮ ᱱᱚᱣᱟ ᱚᱠᱚᱭ ᱢᱩᱪᱟᱹᱫ ᱠᱮᱜᱼᱟᱭ? ᱪᱮ ᱱᱚᱣᱟ ᱯᱨᱤᱭᱮᱢᱵᱚᱞ ᱜᱮ ᱡᱟᱦᱟᱸ ᱵᱚᱱ ᱢᱮᱱᱮᱫ ᱩᱫᱽᱫᱮᱥᱤᱠᱟ, ᱪᱮ ᱱᱚᱣᱟ ᱰᱨᱟᱯᱷᱴᱤᱝ ᱨᱮᱱᱟᱜ ᱦᱚᱸ ᱚᱠᱚᱭ ᱡᱤᱢᱢᱟᱹ ᱠᱚ ᱮᱢᱟᱫᱮᱭᱟ? ᱟᱪᱪᱷᱟ᱾ ᱡᱟᱦᱟᱸ ᱜᱮ ᱠᱟᱹᱢᱤ ᱦᱩᱭᱩᱜᱼᱟ, ᱚᱱᱟ ᱢᱟ ᱠᱚᱢᱤᱴᱤ ᱵᱮᱱᱟᱣ ᱞᱮᱱᱟ, ᱟᱹᱰᱤ ᱜᱟᱱ ᱜᱮ ᱠᱚᱢᱤᱴᱤ ᱵᱮᱱᱟᱣ ᱞᱮᱱᱟ᱾ ᱛᱚ ᱚᱱᱠᱟ ᱢᱤᱫᱴᱤᱡ ᱰᱨᱟᱯᱷᱴᱤᱝ ᱠᱚᱢᱤᱴᱤ ᱵᱮᱱᱟᱣ ᱞᱮᱱᱟ᱾ ᱟᱨ ᱰᱨᱟᱯᱷᱴᱤᱝ ᱠᱚᱢᱤᱴᱤ ᱨᱤᱱᱤᱡ ᱚᱫᱷᱭᱚᱠᱥ ᱛᱟᱦᱮᱸ ᱠᱟᱱᱟᱭ ᱰᱚᱠᱴᱚᱨ ᱵᱷᱤᱢᱨᱟᱣ ᱨᱟᱢᱫᱮᱣ ᱟᱢᱵᱮᱫᱠᱚᱨ, ᱡᱟᱦᱟᱸ ᱫᱚ ᱛᱟᱭᱚᱢ ᱛᱮ ᱩᱱᱤ ᱵᱷᱟᱨᱚᱛ ᱨᱚᱛᱱᱚ ᱨᱮᱭᱟᱜ ᱩᱯᱟᱫᱷᱤ ᱧᱟᱢ ᱠᱮᱜᱼᱟᱭ᱾ ᱟᱨ ᱯᱨᱤᱭᱮᱢᱵᱚᱞ ᱡᱩᱫᱤ ᱵᱚᱱ ᱧᱮᱞᱟ, ᱯᱨᱤᱭᱮᱢᱵᱚᱞ ᱫᱚ ᱯᱚᱱᱰᱤᱛ ᱡᱚᱣᱟᱦᱚᱨᱞᱟᱞ ᱱᱮᱦᱨᱩᱭ ᱰᱨᱟᱯᱷᱴᱤᱝ ᱞᱟᱜᱼᱟ, ᱦᱮᱸ ᱥᱮ᱾ ᱱᱚᱣᱟ ᱫᱚ ᱥᱚᱢᱚᱭ ᱞᱟᱜᱟᱣ ᱮᱱᱟ 2 ᱥᱟᱞ 11 ᱢᱟᱹᱦᱱᱟᱹ 18 ᱫᱤᱱ᱾ ᱡᱮᱛᱮ ᱠᱷᱚᱱᱟᱜ ᱞᱟᱢᱵᱟ ᱥᱚᱢᱚᱭ ᱞᱟᱜᱟᱣ ᱟᱠᱟᱱᱟ, ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱥᱮ ᱵᱷᱟᱨᱚᱛ ᱵᱟᱫ ᱠᱟᱛᱮ ᱦᱚᱸ ᱡᱟᱦᱟᱸ ᱛᱤᱱᱟᱹᱜ ᱜᱮ ᱫᱤᱥᱚᱢ ᱢᱮᱱᱟᱜᱼᱟ, ᱡᱮᱛᱮ ᱠᱷᱚᱱᱟᱜ ᱞᱚᱢᱵᱟ ᱥᱚᱢᱚᱭ ᱱᱚᱣᱟ ᱫᱚ ᱵᱮᱱᱟᱣ ᱨᱮᱫᱚ ᱞᱟᱜᱟᱣ ᱟᱠᱟᱱᱟ ᱵᱷᱟᱨᱚᱛ ᱨᱮᱭᱟᱜ ᱥᱚᱝᱵᱤᱫᱷᱟᱱ ᱜᱮ, ᱡᱟᱦᱟᱸ ᱫᱚ 2 ᱥᱟᱞ 11 ᱢᱟᱹᱦᱱᱟᱹ 18 ᱫᱤᱱ ᱞᱟᱜᱟᱣ ᱦᱩᱭ ᱞᱮᱱᱟ᱾ ᱡᱚᱠᱷᱚᱱ ᱥᱚᱝᱵᱤᱫᱷᱟᱱ ᱥᱚᱵᱷᱟ 26 ᱱᱚᱵᱷᱮᱢᱵᱚᱨ 1949 ᱠᱚ ᱮᱰᱚᱯᱴ ᱠᱮᱜᱼᱟ, ᱩᱱ ᱡᱚᱦᱚᱜ ᱫᱚ ᱱᱚᱰᱮ 22ᱴᱤ ᱯᱟᱨᱴ ᱛᱟᱦᱮᱸ ᱠᱟᱱᱟ, 395ᱴᱤ ᱟᱨᱴᱤᱠᱮᱞ ᱛᱟᱦᱮᱸ ᱠᱟᱱᱟ ᱟᱨ ᱟᱴᱴᱤ ᱥᱤᱰᱩᱞ ᱛᱟᱦᱮᱸ ᱠᱟᱱᱟ᱾ ᱱᱤᱛᱚᱜ ᱫᱚ ᱟᱹᱰᱤ ᱜᱟᱱ ᱮᱢᱮᱱᱰ ᱦᱩᱭᱱᱟ, ᱱᱤᱛᱚᱜ ᱫᱚ 400 ᱠᱷᱚᱱᱟᱜ ᱦᱚᱸ ᱡᱟᱹᱥᱛᱤ ᱟᱨᱴᱤᱠᱮᱞ ᱢᱮᱱᱟᱜᱼᱟ ᱟᱨ 22ᱴᱤ ᱠᱷᱚᱱᱟᱜ ᱦᱚᱸ ᱡᱟᱹᱥᱛᱤ ᱯᱟᱨᱴ ᱢᱮᱱᱟᱜᱼᱟ᱾ ᱟᱨ ᱥᱤᱰᱩᱞ ᱦᱚᱸ ᱱᱤᱛᱚᱜ ᱫᱚ 12ᱴᱤ ᱦᱩᱭᱮᱱᱟ᱾ ᱟᱫᱚ ᱱᱚᱣᱟ ᱠᱟᱹᱱᱩᱱ ᱫᱚ ᱪᱮᱫ ᱞᱮᱠᱟ ᱠᱚ ᱵᱮᱱᱟᱣ ᱠᱮᱜᱼᱟ, ᱪᱮ ᱚᱠᱟ ᱠᱚᱨᱮ ᱠᱷᱚᱡ ᱠᱟᱹᱱᱩᱱ ᱠᱚ ᱧᱟᱢ ᱠᱮᱜᱼᱟ? ᱱᱚᱝᱠᱟ ᱢᱟ ᱱᱟᱦᱟᱜ ᱵᱷᱟᱨᱚᱛ ᱨᱮᱢᱟ ᱵᱚᱱ ᱵᱟᱰᱟᱭ ᱟᱠᱟᱜᱼᱟ ᱡᱮ ᱵᱷᱟᱨᱚᱛ ᱨᱮᱢᱟ ᱢᱟᱲᱟᱝ ᱥᱮᱫᱟᱭ ᱠᱷᱚᱡ ᱢᱟ ᱠᱟᱹᱱᱩᱱ ᱢᱟ ᱵᱟᱭ ᱛᱟᱦᱮᱸ ᱠᱟᱱᱟ᱾ ᱡᱟᱦᱟᱸ ᱞᱮᱠᱟ ᱥᱮᱫᱟᱭ ᱫᱚ ᱛᱟᱦᱮᱸ ᱠᱟᱱᱟ ᱨᱟᱡᱟ ᱢᱟᱦᱟᱨᱟᱡᱟ ᱡᱩᱜᱽ, ᱟᱨᱦᱚᱸ ᱱᱚᱰᱮ ᱟᱵᱚ ᱟᱹᱫᱤᱢ ᱠᱚᱠᱚ ᱛᱟᱦᱮᱸ ᱠᱟᱱᱟ, ᱩᱱᱠᱩᱣᱟᱜ ᱢᱟ ᱨᱟᱡᱽ ᱵᱮᱵᱚᱥᱛᱷᱟ ᱢᱟ ᱵᱟᱭ ᱛᱟᱦᱮᱸ ᱠᱟᱱᱟ᱾ ᱡᱟᱦᱟᱸ ᱞᱮᱠᱟ ᱟᱵᱚᱣᱟᱜ ᱫᱚ ᱢᱟᱹᱡᱷᱤ ᱯᱟᱨᱜᱟᱱᱟ ᱵᱮᱵᱚᱥᱛᱷᱟ ᱛᱟᱦᱮᱸ ᱠᱟᱱᱟ, ᱚᱱᱠᱟᱜᱮ ᱮᱴᱟᱜ ᱟᱹᱫᱤᱢ ᱠᱚᱣᱟᱜ ᱢᱟ ᱟᱠᱚ ᱞᱮᱠᱟ ᱛᱟᱦᱮᱸ ᱠᱟᱱᱟ᱾ ᱮᱱᱠᱷᱟᱱ ᱱᱚᱝᱠᱟ ᱚᱞ ᱛᱚᱞ ᱢᱟ ᱵᱟᱭ ᱛᱟᱦᱮᱸ ᱠᱟᱱᱟ, ᱮᱱᱠᱷᱟᱱ ᱚᱱᱟ ᱨᱮᱱᱟᱜ ᱟᱫᱷᱟᱨ ᱫᱚ ᱚᱠᱟ ᱠᱷᱚᱡ ᱠᱚ ᱦᱟᱛᱟᱣ ᱠᱮᱜᱼᱟ? ᱚᱠᱟ ᱠᱚᱨᱮ ᱠᱷᱚᱡ ᱠᱚ ᱦᱟᱛᱟᱣ ᱠᱮᱜᱼᱟ? ᱟᱪᱪᱷᱟ, ᱟᱹᱰᱤ ᱵᱷᱟᱹᱜᱤ ᱠᱩᱠᱞᱤ᱾ ᱵᱷᱟᱨᱚᱛ ᱨᱮᱭᱟᱜ ᱥᱚᱝᱵᱤᱫᱷᱟᱱ ᱡᱩᱫᱤ ᱵᱚᱱ ᱧᱮᱞᱟ, ᱢᱮᱱᱟ ᱠᱚ ᱚᱱᱟ ᱫᱚ ᱥᱤᱡᱟᱨ ᱮᱱᱰ ᱯᱮᱥᱴ ᱯᱚᱞᱤᱥᱤ ᱠᱚ ᱞᱟᱹᱜᱩ ᱞᱟᱜᱼᱟ, ᱢᱟᱱᱮ ᱦᱟᱱᱟ ᱠᱷᱚᱱᱟᱜ ᱟᱹᱜᱩ ᱠᱟᱛᱮ ᱱᱚᱰᱮ ᱯᱮᱥᱴ ᱢᱮ, ᱦᱟᱸᱰᱮ ᱠᱷᱚᱱᱟᱜ ᱟᱹᱜᱩ ᱠᱟᱛᱮ ᱦᱟᱸᱰᱮ ᱡᱚᱲᱟᱣ ᱢᱮ᱾ ᱡᱟᱦᱟᱸ ᱛᱤᱱᱟᱹᱜ ᱜᱮᱵᱚᱱ ᱧᱮᱞᱟ, ᱡᱮᱢᱚᱱ ᱱᱟᱦᱟᱜ ᱡᱮᱢᱚᱱ ᱯᱷᱟᱱᱰᱟᱢᱮᱱᱴᱟᱞ ᱨᱟᱭᱤᱴᱥ, ᱥᱚᱝᱵᱤᱫᱷᱟᱱ ᱨᱮ ᱢᱮᱱᱟᱜᱼᱟ ᱟᱵᱚᱣᱟᱜ ᱯᱷᱟᱱᱰᱟᱢᱮᱱᱴᱟᱞ ᱨᱟᱭᱤᱴ ᱫᱚ ᱦᱟᱛᱟᱣ ᱟᱠᱟᱱᱟ ᱟᱢᱮᱨᱤᱠᱟ ᱠᱷᱚᱱᱟᱜ᱾ ᱟᱪᱪᱷᱟ᱾ ᱠᱚᱱᱥᱴᱤᱴᱤᱭᱩᱥᱚᱱᱟᱞ ᱮᱢᱮᱱᱰᱢᱮᱱᱴ, ᱡᱟᱦᱟᱸ ᱥᱚᱝᱵᱤᱫᱷᱟᱱ ᱥᱚᱝᱥᱳᱫᱷᱚᱱ, ᱚᱱᱟ ᱫᱚ ᱦᱟᱛᱟᱣ ᱟᱠᱟᱱᱟ ᱥᱟᱣᱩᱛᱷ ᱟᱯᱷᱨᱤᱠᱟ ᱠᱷᱚᱱᱟᱜ᱾ ᱟᱪᱪᱷᱟ, Directive Principle of State Policy, ᱚᱱᱟ ᱫᱚ ᱦᱟᱛᱟᱣ ᱟᱠᱟᱱᱟ ᱟᱭᱟᱨᱞᱮᱱᱰ ᱠᱷᱚᱱᱟᱜ᱾ ᱯᱷᱟᱱᱰᱟᱢᱮᱱᱴᱟᱞ ᱰᱤᱭᱩᱴᱤᱡᱽ, ᱚᱱᱟ ᱫᱚ ᱦᱟᱛᱟᱣ ᱟᱠᱟᱱᱟ ᱨᱟᱥᱤᱭᱟ ᱠᱷᱚᱱᱟᱜ, ᱩᱱ ᱡᱚᱦᱚᱜ ᱫᱚ USSR ᱛᱟᱦᱮᱸ ᱠᱟᱱᱟ, ᱚᱸᱰᱮ ᱠᱷᱚᱱᱟᱜ ᱦᱟᱛᱟᱣ ᱟᱠᱟᱱᱟ᱾ ᱚᱱᱠᱟᱜᱮ ᱤᱢᱟᱨᱡᱮᱱᱥᱤ ᱯᱨᱚᱵᱷᱤᱡᱚᱱ, ᱡᱟᱦᱟᱸ ᱵᱚᱱ ᱢᱮᱱᱟ ᱵᱟᱝᱟ ᱤᱢᱟᱨᱡᱮᱱᱥᱤ ᱞᱟᱹᱜᱩᱭᱮᱱᱟ, ᱚᱱᱟ ᱫᱚ ᱦᱟᱛᱟᱣ ᱟᱠᱟᱱᱟ ᱡᱟᱨᱢᱟᱱᱤ ᱠᱷᱚᱱᱟᱜ᱾ ᱡᱟᱨᱢᱟᱱᱤ ᱠᱷᱚᱱᱟᱜ᱾ ᱦᱳᱭ᱾ ᱟᱨ ᱯᱷᱮᱰᱟᱨᱟᱞ ᱥᱤᱥᱴᱮᱢ, ᱯᱷᱮᱰᱟᱨᱟᱞ ᱥᱤᱥᱴᱮᱢ ᱢᱟᱱᱮ ᱥᱮᱱᱴᱨᱟᱞ ᱨᱮ ᱢᱮᱱᱟᱭᱟ ᱠᱮᱱᱫᱨᱚ ᱥᱚᱨᱠᱟᱨ, ᱟᱨᱦᱚᱸ ᱯᱚᱱᱚᱛ ᱥᱚᱨᱠᱟᱨ᱾ ᱟᱨ ᱠᱮᱱᱫᱨᱚ ᱥᱚᱨᱠᱟᱨᱟᱜ ᱪᱮᱫ ᱫᱟᱹᱭᱠᱟᱹ ᱢᱮᱱᱟᱜᱼᱟ, ᱯᱚᱱᱚᱛ ᱥᱚᱨᱠᱟᱨ ᱪᱮᱫ ᱫᱟᱹᱭᱠᱟᱹ ᱢᱮᱱᱟᱜᱼᱟ, ᱥᱮ ᱠᱮᱱᱫᱨᱚ ᱥᱚᱨᱠᱟᱨ ᱪᱮᱫ ᱠᱟᱹᱢᱤ, ᱯᱚᱱᱚᱛ ᱥᱚᱨᱠᱟᱨ ᱪᱮᱫ ᱠᱟᱹᱢᱤ, ᱱᱚᱣᱟ ᱫᱚ ᱯᱷᱮᱰᱟᱨᱟᱞ ᱥᱤᱥᱴᱮᱢ ᱠᱚ ᱢᱮᱛᱟᱜᱼᱟ᱾ ᱯᱷᱮᱰᱟᱨᱟᱞ ᱥᱤᱥᱴᱮᱢ ᱫᱚ ᱦᱟᱛᱟᱣ ᱟᱠᱟᱱᱟ ᱠᱟᱱᱟᱰᱟ ᱠᱷᱚᱱᱟᱜ᱾ ᱠᱟᱱᱟᱰᱟ ᱠᱷᱚᱱᱟᱜ᱾ ᱦᱮᱸ ᱱᱟ? ᱚᱱᱠᱟᱜᱮ ᱡᱟᱦᱟᱸ ᱛᱤᱱᱟᱹᱜ ᱜᱮ ᱥᱚᱝᱵᱤᱫᱷᱟᱱ ᱵᱚᱱ ᱧᱮᱞᱟ, ᱟᱨ ᱥᱟᱶᱛᱮ ᱜᱚᱵᱷᱚᱨᱱᱢᱮᱱᱴ ᱚᱯᱷ ᱤᱱᱰᱤᱭᱟ ᱮᱠᱴ 1935, ᱡᱟᱦᱟᱸ ᱠᱟᱱᱟ ᱵᱨᱤᱴᱤᱥ ᱟᱢᱚᱞ ᱨᱮ ᱡᱚᱛᱚ ᱠᱷᱚᱱᱟᱜ ᱞᱟᱥᱴ ᱨᱮ ᱱᱚᱣᱟ ᱠᱟᱹᱱᱩᱱ ᱫᱚ ᱵᱮᱱᱟᱣ ᱞᱮᱱᱟ, ᱚᱱᱟ ᱫᱚ ᱵᱨᱤᱴᱤᱥ ᱯᱟᱨᱞᱟᱢᱮᱱᱴ ᱨᱮᱜᱮ ᱵᱮᱱᱟᱣ ᱞᱮᱱᱟ᱾ ᱚᱸᱰᱮᱱᱟᱜ ᱢᱮᱠᱥᱤᱢᱟᱢ ᱥᱮ ᱟᱹᱰᱤ ᱵᱟᱹᱲᱛᱤ ᱯᱨᱚᱵᱷᱤᱡᱚᱱᱥ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱦᱟᱛᱟᱣ ᱟᱠᱟᱱᱟ᱾ ᱢᱤᱫᱴᱤᱡ ᱠᱩᱠᱞᱤ ᱢᱟᱹᱡᱷᱤ ᱵᱟ, ᱱᱚᱣᱟ ᱢᱟ ᱱᱟᱦᱟᱜ ᱵᱮᱱᱟᱣ ᱠᱮᱫ ᱜᱮᱭᱟ ᱠᱚ, ᱡᱟᱦᱳ ᱟᱯᱱᱟᱨ ᱠᱮᱫ ᱜᱮᱭᱟ ᱠᱚ᱾ ᱟᱫᱚ ᱱᱚᱣᱟ ᱟᱵᱚ ᱤᱫᱤ ᱠᱟᱛᱮᱱ ᱵᱟᱹᱲᱛᱤ ᱠᱟᱛᱮᱱ ᱡᱟᱦᱟᱸ ᱟᱹᱫᱤᱵᱟᱹᱥᱤ ᱢᱮᱱᱟᱜ ᱵᱚᱱᱟ ᱵᱷᱟᱨᱚᱛ ᱨᱮ, ᱡᱟᱦᱟᱸ ᱞᱮᱠᱟ ᱱᱚᱝᱠᱟ ᱠᱚ ᱢᱮᱱᱟ ᱡᱮ ᱟᱵᱚᱣᱟᱜ ᱵᱮᱵᱚᱥᱛᱷᱟ ᱦᱚᱸ ᱩᱱ ᱡᱚᱦᱚᱜ ᱠᱷᱚᱱᱟᱜ ᱜᱮ ᱢᱟᱱᱟᱣ ᱟᱨ ᱵᱟᱛᱟᱣ ᱢᱮᱱᱟᱜᱼᱟ, ᱪᱮᱫ ᱱᱚᱣᱟ ᱫᱚ ᱥᱟᱹᱨᱤ ᱠᱟᱱᱟ? ᱪᱚᱞᱚ ᱜᱳᱯᱤ ᱵᱟᱹᱵᱩ, ᱟᱹᱰᱤ ᱵᱷᱟᱜᱮ ᱠᱩᱠᱞᱤ᱾ ᱟᱵᱚᱣᱟᱜ ᱵᱮᱵᱚᱥᱛᱷᱟ ᱫᱚ ᱛᱮᱦᱮᱧ ᱠᱷᱚᱱᱟᱜ ᱫᱚ ᱵᱟᱝᱜᱮ, ᱠᱷᱟᱹᱞᱤ ᱵᱨᱤᱴᱤᱥ ᱟᱢᱚᱞ ᱥᱩᱢᱩᱝ ᱫᱚ ᱵᱟᱝᱜᱮ, ᱯᱟᱹᱦᱤᱞ ᱥᱮᱫᱟᱭ ᱠᱷᱚᱱᱟᱜ ᱜᱮ ᱢᱟᱱᱟᱣ ᱵᱟᱛᱟᱣ ᱫᱚ ᱢᱮᱱᱟᱜᱼᱟ᱾ ᱡᱟᱦᱟᱸ ᱛᱤᱱᱟᱹᱜ ᱜᱮ ᱱᱚᱰᱮ ᱥᱟᱥᱚᱠ ᱠᱚ ᱦᱩᱭ ᱟᱠᱟᱱᱟ, ᱪᱟᱦᱮ ᱟᱨᱭᱟᱱ ᱠᱚ ᱦᱩᱭᱩᱜ, ᱪᱟᱦᱮ ᱢᱩᱥᱞᱤᱢ ᱠᱚ ᱦᱩᱭᱩᱜ, ᱪᱟᱦᱮ ᱤᱝᱨᱮᱡᱽ ᱠᱚ ᱦᱩᱭᱩᱜ, ᱟᱵᱚᱣᱟᱜ ᱥᱟᱥᱚᱱ ᱵᱮᱵᱚᱥᱛᱷᱟ ᱫᱚ ᱵᱟᱠᱚ ᱪᱷᱮᱲᱪᱷᱟᱲ ᱟᱠᱟᱜᱼᱟ᱾ ᱟᱵᱚᱣᱟᱜ ᱥᱟᱥᱚᱱ ᱵᱮᱵᱚᱥᱛᱷᱟ ᱫᱚ ᱟᱵᱚ ᱞᱮᱠᱟ ᱜᱮᱠᱚ ᱫᱚᱦᱚ ᱞᱟᱜᱼᱟ, ᱟᱨ ᱟᱵᱚᱨᱮᱱ ᱦᱚᱲ ᱟᱵᱚᱣᱟᱜ ᱥᱟᱥᱚᱱ ᱵᱮᱵᱚᱥᱛᱷᱟ ᱵᱟᱧᱪᱟᱣ ᱠᱟᱛᱮ ᱠᱚ ᱫᱚᱦᱚ ᱟᱠᱟᱫ᱾ ᱢᱤᱫᱴᱤᱡ ᱩᱫᱟᱦᱚᱨᱚᱱ ᱮᱢᱟᱹᱧ, ᱪᱷᱳᱴᱱᱟᱜᱽᱯᱩᱨ ᱴᱮᱱᱮᱱᱥᱤ ᱮᱠᱴ, ᱡᱟᱦᱟᱸ ᱠᱚ ᱢᱮᱛᱟᱜᱟᱜᱼᱟ ᱪᱷᱳᱴᱱᱟᱜᱽᱯᱩᱨ ᱴᱮᱱᱮᱱᱥᱤ ᱮᱠᱴ 1908᱾ ᱚᱱᱟ ᱨᱮᱦᱚᱸ, ᱚᱱᱟ ᱡᱩᱫᱤ ᱵᱚᱱ ᱧᱮᱞᱟ, ᱚᱱᱟ ᱨᱮᱜᱮ ᱴᱷᱤᱠ ᱟᱪᱷᱮ ᱟᱵᱚᱣᱟᱜ ᱥᱟᱥᱚᱱ ᱵᱮᱵᱚᱥᱛᱷᱟ ᱫᱚᱠᱚ ᱢᱟᱱᱟᱣ ᱵᱟᱛᱟᱣ ᱟᱠᱟᱫᱼᱟ᱾ ᱡᱮᱞᱮᱠᱟ ᱡᱮ ᱜᱨᱟᱢ ᱯᱨᱚᱫᱷᱟᱱ ᱚᱸᱰᱮ ᱢᱮᱱᱟᱜᱼᱟ, ᱜᱨᱟᱢ ᱯᱨᱚᱫᱷᱟᱱ ᱫᱚ ᱚᱠᱚᱭ ᱦᱩᱭᱩᱜᱚᱜᱼᱟᱭ? ᱚᱱᱟᱨᱮ ᱚᱞ ᱢᱮᱱᱟᱜᱼᱟ ᱡᱮ ᱜᱨᱟᱢ ᱯᱨᱚᱫᱷᱟᱱ ᱫᱚ ᱢᱟᱹᱡᱷᱤ ᱦᱩᱭᱩᱜᱚᱜᱼᱟᱭ ᱥᱮ ᱢᱟᱱᱠᱮ ᱥᱮ ᱢᱩᱱᱰᱟ᱾ ᱢᱟᱹᱡᱷᱤ ᱮᱠᱥᱮᱯᱴ ᱠᱮᱜᱼᱟᱭ ᱠᱚ, ᱢᱟᱱᱮ ᱟᱵᱚᱣᱟᱜ ᱥᱟᱥᱚᱱ ᱵᱮᱵᱚᱥᱛᱷᱟ ᱠᱚ ᱮᱠᱥᱮᱯᱴ ᱠᱮᱜᱼᱟ᱾ ᱢᱟᱹᱡᱷᱤ ᱠᱚ ᱮᱠᱥᱮᱯᱴ ᱠᱮᱫᱮᱭᱟ, ᱢᱟᱱᱮ ᱟᱵᱚᱣᱟᱜ ᱜᱨᱟᱢ ᱥᱚᱵᱷᱟ ᱠᱚ ᱮᱠᱥᱮᱯᱴ ᱠᱮᱜᱼᱟ᱾ ᱟᱵᱚᱣᱟᱜ ᱜᱨᱟᱢ ᱥᱚᱵᱷᱟ ᱠᱚ ᱮᱠᱥᱮᱯᱴ ᱠᱮᱜᱼᱟ, ᱢᱟᱱᱮ ᱟᱵᱚᱣᱟᱜ ᱥᱟᱢᱟᱡᱤᱠ ᱵᱮᱵᱚᱥᱛᱷᱟ ᱦᱚᱸᱠᱚ ᱮᱠᱥᱮᱯᱴ ᱠᱮᱜᱼᱟ᱾ ᱛᱚ ᱚᱱᱠᱟᱜᱮ ᱟᱹᱰᱤᱜᱟᱱ ᱠᱟᱹᱱᱩᱱ ᱢᱮᱱᱟᱜᱼᱟ, ᱟᱹᱰᱤᱜᱟᱱ ᱮᱠᱴ ᱢᱮᱱᱟᱜᱼᱟ, ᱡᱟᱦᱟᱸᱛᱮ ᱟᱵᱚᱣᱟᱜ ᱥᱟᱥᱚᱱ ᱵᱮᱵᱚᱥᱛᱷᱟ ᱫᱚᱠᱚ ᱢᱟᱱᱟᱣ ᱵᱟᱛᱟᱣ ᱟᱠᱟᱫᱼᱟ᱾ ᱚᱱᱟ ᱢᱮᱱᱛᱮ ᱢᱮᱱ ᱜᱟᱱᱚᱜᱼᱟ, ᱟᱵᱚᱣᱟᱜ ᱥᱟᱥᱚᱱ ᱵᱮᱵᱚᱥᱛᱷᱟ ᱫᱚ ᱠᱷᱟᱹᱞᱤ ᱱᱤᱛᱚᱜ ᱥᱩᱢᱩᱝ ᱫᱚ ᱵᱟᱝᱜᱮ, ᱡᱮᱛᱮ ᱥᱟᱥᱚᱱ ᱠᱟᱞ ᱨᱮᱜᱮ, ᱡᱟᱦᱟᱸ ᱛᱤᱥ ᱠᱷᱚᱱᱟᱜ ᱵᱷᱟᱨᱚᱛ ᱨᱮᱭᱟᱜ ᱤᱛᱤᱦᱟᱥ ᱮᱦᱚᱵ ᱟᱠᱟᱱᱟ, ᱩᱱ ᱡᱚᱦᱚᱜ ᱠᱷᱚᱱᱟᱜ ᱜᱮ ᱟᱵᱚᱣᱟᱜ ᱥᱟᱥᱚᱱ ᱵᱮᱵᱚᱥᱛᱷᱟ ᱫᱚ ᱡᱮᱛᱮ ᱥᱟᱥᱚᱠ ᱠᱚᱜᱮ ᱠᱚ ᱢᱟᱱᱟᱣ ᱵᱟᱛᱟᱣ ᱟᱠᱟᱫᱼᱟ᱾ ᱟᱫᱚ ᱟᱹᱰᱤ ᱜᱟᱱ ᱦᱚᱲ ᱱᱚᱣᱟ ᱠᱚ ᱩᱭᱦᱟᱹᱨᱟ ᱡᱮ ᱥᱚᱝᱵᱤᱫᱷᱟᱱ, ᱢᱟᱲᱟᱝ ᱛᱮᱭᱟᱜ ᱥᱚᱝᱵᱤᱫᱷᱟᱱ ᱫᱚ ᱠᱚ ᱢᱮᱱᱟ ᱜᱚᱵᱷᱚᱨᱱᱢᱮᱱᱴ ᱚᱯᱷ ᱤᱱᱰᱤᱭᱟ 1935 ᱮᱠᱴ, ᱪᱮᱫ ᱚᱱᱟ ᱦᱚᱸ ᱵᱷᱟᱨᱚᱛ ᱨᱮᱱᱟᱜ ᱥᱚᱝᱵᱤᱫᱷᱟᱱ ᱜᱮ ᱛᱟᱦᱮᱸ ᱠᱟᱱᱟ? ᱵᱟᱝᱜᱮ, ᱚᱱᱟ ᱫᱚ ᱥᱚᱝᱵᱤᱫᱷᱟᱱ ᱫᱚ ᱵᱟᱝ ᱠᱟᱱᱟ, ᱚᱱᱟ ᱫᱚ ᱮᱠᱴ ᱠᱟᱱᱟ᱾ ᱥᱚᱝᱵᱤᱫᱷᱟᱱ ᱫᱚ ᱚᱱᱟ ᱠᱚ ᱢᱮᱛᱟᱜᱼᱟ ᱡᱟᱦᱟᱸᱛᱮ ᱥᱟᱥᱚᱱ ᱵᱮᱵᱚᱥᱛᱷᱟ ᱪᱟᱞᱟᱜᱼᱟ᱾ ᱚᱱᱟ ᱫᱚ ᱥᱚᱝᱵᱤᱫᱷᱟᱱ ᱫᱚ ᱱᱚᱣᱟ ᱞᱟᱹᱜᱤᱫ ᱵᱟᱭ ᱢᱮᱱᱟᱜᱼᱟ, ᱚᱱᱟ ᱫᱚ ᱵᱷᱟᱨᱚᱛ ᱨᱮᱱ ᱦᱚᱲ ᱫᱚ ᱵᱟᱠᱚ ᱵᱮᱱᱟᱣ ᱟᱠᱟᱫᱼᱟ, ᱥᱮ ᱵᱷᱟᱨᱚᱛ ᱨᱮᱭᱟᱜ ᱯᱟᱨᱞᱟᱢᱮᱱᱴ ᱥᱮ ᱵᱷᱟᱨᱚᱛ ᱨᱮᱭᱟᱜ ᱥᱚᱝᱵᱤᱫᱷᱟᱱ ᱥᱚᱵᱷᱟ ᱫᱚ ᱵᱟᱭ ᱵᱮᱱᱟᱣ ᱟᱠᱟᱫ, ᱵᱚᱞᱠᱤ ᱚᱱᱟ ᱫᱚ ᱤᱝᱞᱮᱱᱰ ᱨᱮᱭᱟᱜ ᱡᱟᱦᱟᱸ ᱯᱟᱨᱞᱟᱢᱮᱱᱴ, ᱚᱱᱟᱭ ᱵᱮᱱᱟᱣ ᱟᱠᱟᱫ᱾ ᱟᱨ ᱧᱩᱛᱩᱢ ᱜᱮ ᱢᱮᱱᱟᱜᱼᱟ ᱜᱚᱵᱷᱚᱨᱱᱢᱮᱱᱴ ᱚᱯᱷ ᱤᱱᱰᱤᱭᱟ ᱮᱠᱴ 1935᱾ ᱦᱟᱞᱟᱸᱠᱤ ᱢᱮᱠᱥᱤᱢᱟᱢ ᱚᱸᱰᱮᱱᱟᱜ ᱡᱟᱦᱟᱸ ᱛᱤᱱᱟᱹᱜ ᱜᱮ ᱯᱨᱚᱵᱷᱤᱡᱚᱱ ᱢᱮᱱᱟᱜᱼᱟ, ᱚᱱᱟ ᱵᱷᱟᱨᱚᱛ ᱨᱮᱭᱟᱜ ᱥᱚᱝᱵᱤᱫᱷᱟᱱ ᱠᱚ ᱦᱟᱛᱟᱣ ᱠᱟᱱᱟ, ᱵᱷᱮᱜᱟᱨ ᱠᱟᱛᱷᱟ ᱠᱟᱱᱟ᱾ ᱤᱠᱷᱟᱹᱱ ᱚᱱᱟ ᱫᱚ ᱢᱤᱫᱴᱤᱡ ᱮᱠᱴ ᱠᱟᱱᱟ, ᱚᱱᱟ ᱫᱚ ᱥᱚᱝᱵᱤᱫᱷᱟᱱ ᱫᱚ ᱵᱟᱝ ᱠᱟᱱᱟ᱾ ᱪᱮᱠᱟᱛᱮ? ᱚᱱᱟ ᱨᱮᱭᱟᱜ ᱡᱟᱦᱟᱸ ᱠᱚᱱᱴᱨᱳᱞ ᱫᱚ ᱤᱝᱞᱮᱱᱰ ᱨᱮᱜᱮ ᱛᱟᱦᱮᱸ ᱠᱟᱱᱟ᱾ ᱟᱨ ᱱᱚᱣᱟ ᱢᱤᱫᱴᱤᱡ ᱡᱤᱱᱤᱥ ᱠᱟᱹᱡ ᱵᱟᱲᱟᱭ ᱦᱚᱪᱚ ᱵᱚᱱ ᱢᱮ, ᱡᱟᱦᱟᱸ ᱞᱮᱠᱟ ᱱᱚᱣᱟ ᱠᱚ ᱢᱮᱱᱟ ᱡᱮ ᱵᱷᱟᱨᱚᱛ ᱫᱚ ᱥᱣᱚᱛᱚᱱᱛᱨᱚ ᱨᱮᱱᱟᱜ 1947 ᱨᱮ ᱢᱮᱱᱟ ᱠᱚ ᱤᱱᱰᱤᱯᱮᱱᱰᱮᱱᱥ, ᱟᱨ ᱛᱮᱦᱮᱧ ᱦᱩᱭᱩᱜ ᱠᱟᱱᱟ ᱡᱟᱦᱟᱸ ᱵᱚᱱ ᱢᱮᱱᱮᱫᱼᱟ ᱥᱚᱝᱵᱤᱫᱷᱟᱱ ᱠᱟᱛᱷᱟ, ᱡᱟᱦᱟᱸ 26 ᱱᱚᱵᱷᱮᱢᱵᱚᱨ, ᱥᱚᱨᱤ, 26 ᱡᱟᱱᱩᱣᱟᱨᱤ ᱡᱟᱦᱟᱸ 1950 ᱨᱮ ᱡᱟᱦᱟᱸ ᱡᱮᱱᱚ ᱵᱚ ᱞᱟᱹᱜᱩ ᱠᱮᱜᱼᱟ, ᱮᱱᱠᱷᱟᱱ ᱚᱱᱟ ᱡᱟᱦᱟᱸ ᱠᱚ ᱢᱮᱱᱟ ᱨᱤᱯᱟᱵᱽᱞᱤᱠ ᱠᱟᱛᱷᱟ, ᱮᱱᱠᱷᱟᱱ ᱨᱤᱯᱟᱵᱽᱞᱤᱠ ᱰᱮ ᱠᱚ ᱢᱮᱱ ᱫᱚ ᱚᱱᱟ ᱫᱚ ᱪᱮᱫ ᱠᱟᱱᱟ? ᱚᱱᱟ ᱟᱨ ᱤᱱᱰᱤᱯᱮᱱᱰᱮᱱᱥ ᱨᱮ ᱚᱱᱟ ᱰᱮ ᱫᱚ ᱨᱮᱭᱟᱜ ᱢᱟᱱᱮ ᱫᱚ ᱪᱮᱫ ᱠᱟᱱᱟ? ᱴᱷᱤᱠ ᱜᱮᱭᱟ᱾ ᱵᱷᱟᱨᱚᱛ ᱫᱚ ᱤᱝᱨᱮᱡᱽ ᱠᱚᱣᱟᱜ ᱥᱟᱥᱚᱱ ᱨᱮ ᱛᱟᱦᱮᱸ ᱠᱟᱱᱟ᱾ ᱤᱝᱨᱮᱡᱽ ᱥᱟᱥᱚᱱ ᱠᱷᱚᱱᱟᱜ ᱢᱩᱠᱛᱤᱭᱮᱱᱟ 15 ᱟᱜᱚᱥᱴ 1947 ᱨᱮ᱾ ᱤᱠᱷᱟᱹᱱ ᱩᱱ ᱦᱟᱹᱵᱤᱡ ᱦᱚᱸ ᱟᱵᱚ ᱱᱚᱰᱮ ᱫᱚ ᱟᱵᱚᱣᱟᱜ ᱥᱚᱝᱵᱤᱫᱷᱟᱱ ᱫᱚ ᱵᱟᱭ ᱞᱟᱹᱜᱩ ᱞᱮᱱᱟ᱾ ᱚᱱᱟ ᱢᱮᱱᱛᱮ ᱠᱮᱵᱤᱱᱮᱴ ᱯᱞᱟᱱ ᱢᱤᱥᱚᱱ ᱞᱮᱠᱟᱛᱮ ᱥᱚᱝᱵᱤᱫᱷᱟᱱ ᱥᱚᱵᱷᱟ ᱵᱮᱱᱟᱣ ᱮᱱᱟ ᱟᱨ 26 ᱱᱚᱵᱷᱮᱢᱵᱚᱨ 1949 ᱦᱤᱞᱳᱜ ᱱᱚᱣᱟ ᱥᱚᱝᱵᱤᱫᱷᱟᱱ ᱫᱚᱠᱚ ᱮᱰᱚᱯᱴ ᱠᱮᱜᱼᱟ ᱥᱚᱝᱵᱤᱫᱷᱟᱱ ᱥᱚᱵᱷᱟ ᱫᱟᱨᱟᱭ ᱛᱮ᱾ ᱟᱨ 26 ᱡᱟᱱᱩᱣᱟᱨᱤ 1950 ᱦᱤᱞᱳᱜ ᱞᱟᱹᱜᱩᱭᱮᱱᱟ᱾ ᱟᱵᱚ ᱡᱩᱫᱤ ᱯᱨᱤᱭᱟᱢᱵᱚᱞ ᱵᱚᱱ ᱧᱮᱞᱟ, ᱪᱮᱫ ᱢᱮᱱᱟᱜᱼᱟ? We the people of India, having solemnly resolved to constitute India into a sovereign, socialist, secular, democratic republic. ᱢᱟᱱᱮ ᱪᱮᱫ ᱠᱟᱱᱟ? ᱰᱮᱢᱳᱠᱨᱮᱴᱤᱠ ᱨᱤᱯᱟᱵᱽᱞᱤᱠ ᱵᱚᱱ ᱵᱮᱱᱟᱣᱟ ᱵᱷᱟᱨᱚᱛ ᱫᱚ᱾ ᱮᱱᱠᱷᱟᱱ ᱰᱮᱢᱳᱠᱨᱮᱴᱤᱠ ᱨᱤᱯᱟᱵᱽᱞᱤᱠ ᱫᱚ ᱪᱮᱫ ᱠᱟᱱᱟ? ᱰᱮᱢᱳᱠᱨᱮᱥᱤ ᱦᱚᱸ ᱠᱟᱱᱟ, ᱨᱤᱯᱟᱵᱽᱞᱤᱠ ᱦᱚᱸ ᱠᱟᱱᱟ᱾ ᱱᱚᱣᱟ ᱦᱚᱸ ᱠᱟᱹᱴᱤᱡ ᱵᱟᱰᱟᱭ ᱞᱟᱹᱠᱛᱤ ᱠᱟᱱᱟ᱾ ᱵᱟᱰᱟᱭ ᱞᱟᱹᱠᱛᱤ ᱠᱟᱱᱟ᱾ ᱰᱮᱢᱳᱠᱨᱮᱥᱤ ᱫᱚ ᱡᱮᱢᱚᱱ ᱟᱵᱨᱟᱦᱟᱢ ᱞᱤᱝᱠᱚᱱ ᱞᱮᱠᱟᱱᱟᱜ ᱡᱟᱦᱟᱸ ᱰᱮᱯᱷᱤᱱᱮᱥᱚᱱ ᱞᱮᱠᱟᱛᱮ, government of the people, by the people and of the people. ᱦᱮᱸ ᱪᱮ? ᱫᱚᱦᱲᱟ ᱛᱤᱧ ᱨᱤᱯᱤᱴ ᱮᱜᱼᱟ, ᱟᱵᱨᱟᱦᱟᱢ ᱞᱤᱝᱠᱚᱱ ᱞᱮᱠᱟᱱᱟᱜ ᱰᱮᱯᱷᱤᱱᱮᱥᱚᱱ ᱞᱮᱠᱟᱛᱮ, democracy is the government of the people, for the people, by the people. By the people. ᱦᱳᱭ᱾ ᱢᱟᱱᱮ ᱥᱟᱱᱛᱟᱲ ᱛᱮᱫᱚ ᱱᱟᱦᱟᱜ ᱚᱠᱟ ᱞᱮᱠᱟ ᱫᱷᱟᱨᱟ? ᱥᱟᱱᱛᱟᱲ ᱛᱮᱫᱚ ᱥᱚᱨᱠᱟᱨ ᱫᱚ ᱚᱯᱷ the people ᱢᱟᱱᱮ ᱚᱯᱷ the people, ᱦᱚᱲ ᱠᱚ᱾ ᱦᱚᱲ ᱠᱚᱣᱟᱜ᱾ ᱦᱳᱭ, ᱦᱚᱲ᱾ ᱵᱟᱭ ᱫᱤ ᱯᱤᱯᱚᱞ ᱢᱟᱱᱮ ᱦᱚᱲ ᱠᱚ ᱦᱚᱛᱮ ᱛᱮ᱾ ᱦᱚᱲ ᱠᱚ᱾ ᱦᱚᱲ ᱦᱚᱛᱮ ᱛᱮ᱾ ᱦᱚᱲ ᱦᱚᱛᱮ ᱛᱮ᱾ ᱟᱨ ᱯᱷᱚᱨ the people ᱢᱟᱱᱮ ᱦᱚᱲ ᱠᱚ ᱞᱟᱹᱜᱤᱫ᱾ ᱦᱚᱲ ᱠᱚ ᱞᱟᱹᱜᱤᱫ ᱛᱮ᱾ ᱪᱚᱞᱚ, ᱟᱹᱰᱤ ᱥᱟᱹᱨᱤ ᱠᱟᱛᱷᱟ᱾ ᱛᱚ ᱱᱚᱜᱼᱚ ᱱᱚᱣᱟ ᱠᱚ ᱢᱮᱛᱟᱜ ᱠᱚ ᱰᱮᱢᱳᱠᱨᱮᱥᱤ᱾ ᱢᱟᱱᱮ ᱰᱮᱢᱳᱠᱨᱮᱥᱤ ᱨᱮᱫᱚ ᱦᱚᱲ ᱡᱟᱦᱟᱸ ᱠᱚ ᱢᱮᱱᱟ ᱚᱱᱟ ᱜᱮ ᱠᱟᱹᱱᱩᱱ ᱵᱮᱱᱟᱜᱼᱟ, ᱟᱨ ᱦᱚᱲ ᱡᱟᱦᱟᱸ ᱠᱚ ᱪᱟᱦᱟᱣᱟ ᱚᱱᱟ ᱞᱮᱠᱟ ᱜᱮ ᱠᱟᱹᱱᱩᱱ ᱵᱮᱵᱚᱥᱛᱷᱟ ᱫᱚ ᱵᱮᱱᱟᱜᱼᱟ᱾ ᱵᱮᱱᱟᱜᱼᱟ᱾ ᱚᱱᱟ ᱫᱚᱠᱚ ᱢᱮᱛᱟᱜᱼᱟ ᱰᱮᱢᱳᱠᱨᱮᱥᱤ᱾ ᱤᱠᱷᱟᱹᱱ ᱟᱵᱚ ᱫᱚ ᱪᱮᱫ ᱠᱟᱱᱟ? ᱰᱮᱢᱳᱠᱨᱮᱴᱤᱠ ᱨᱤᱯᱟᱵᱽᱞᱤᱠ ᱨᱮ ᱟᱨᱦᱚᱸ ᱨᱤᱯᱟᱵᱽᱞᱤᱠ ᱢᱮᱱᱟᱜᱼᱟ᱾ ᱨᱤᱯᱟᱵᱽᱞᱤᱠ᱾ ᱮᱱᱠᱷᱟᱱ ᱨᱤᱯᱟᱵᱽᱞᱤᱠ ᱫᱚ ᱪᱮᱫ ᱠᱟᱱᱟ? ᱟᱹᱰᱤᱜᱟᱱ ᱫᱤᱥᱚᱢ ᱱᱚᱝᱠᱟ ᱢᱮᱱᱟᱜᱼᱟ, ᱰᱮᱢᱳᱠᱨᱮᱴᱤᱠ ᱠᱟᱱᱴᱨᱤ ᱫᱚ ᱠᱟᱱᱟ, ᱤᱠᱷᱟᱹᱱ ᱨᱤᱯᱟᱵᱽᱞᱤᱠ ᱫᱚ ᱵᱟᱝ ᱠᱟᱱᱟ᱾ ᱵᱟᱝ ᱠᱟᱱᱟ᱾ ᱡᱮᱢᱚᱱ ᱤᱝᱞᱮᱱᱰ, ᱤᱝᱞᱮᱱᱰ ᱫᱚ ᱰᱮᱢᱳᱠᱨᱮᱴᱤᱠ ᱠᱟᱱᱴᱨᱤ ᱫᱚ ᱡᱟᱹᱨᱩᱲ ᱠᱟᱱᱟ, ᱰᱮᱢᱳᱠᱨᱮᱴᱤᱠ ᱫᱤᱥᱚᱢ ᱫᱚ ᱠᱟᱱᱟ, ᱤᱠᱷᱟᱹᱱ ᱨᱤᱯᱟᱵᱽᱞᱤᱠ ᱫᱚ ᱵᱟᱝ ᱠᱟᱱᱟ᱾ ᱡᱟᱯᱟᱱ ᱰᱮᱢᱳᱠᱨᱮᱴᱤᱠ ᱠᱟᱱᱴᱨᱤ ᱠᱟᱱᱟ, ᱤᱠᱷᱟᱹᱱ ᱨᱤᱯᱟᱵᱽᱞᱤᱠ ᱫᱚ ᱵᱟᱝ ᱠᱟᱱᱟ᱾ ᱟᱫᱚ ᱢᱟᱹᱡᱷᱤ ᱵᱟᱹᱧ ᱠᱮᱪᱮᱫ ᱢᱮᱭᱟ, ᱮᱱᱠᱷᱟᱱ ᱚᱱᱟ ᱫᱚ ᱪᱮᱫ ᱠᱟᱱᱟ ᱱᱟᱦᱟᱜ? ᱰᱮᱢᱳᱠᱨᱮᱴᱤᱠ ᱨᱤᱯᱟᱵᱽᱞᱤᱠ ᱵᱟᱝ ᱠᱟᱱ ᱠᱷᱟᱱ ᱫᱚ ᱪᱮᱫ ᱨᱮ ᱞᱮᱠᱷᱟᱜᱼᱟ? ᱦᱳᱭ, ᱰᱮᱢᱳᱠᱨᱮᱴᱤᱠ ᱨᱤᱯᱟᱵᱽᱞᱤᱠ ᱫᱚ ᱵᱟᱝ ᱠᱟᱱᱟ ᱱᱚᱣᱟ ᱠᱷᱟᱹᱛᱤᱨ ᱡᱮ ᱚᱸᱰᱮ ᱫᱚ ᱨᱟᱡᱟ ᱢᱮᱱᱟᱭᱟ, ᱯᱟᱨᱞᱟᱢᱮᱱᱴ ᱢᱮᱱᱟᱜᱼᱟ, ᱡᱮᱛᱮᱭᱟᱜ ᱢᱮᱱᱟᱜᱼᱟ, ᱠᱟᱹᱱᱩᱱ ᱫᱚ ᱯᱟᱨᱞᱟᱢᱮᱱᱴ ᱜᱮ ᱵᱮᱱᱟᱣᱟ, ᱡᱚᱱᱛᱟ ᱜᱮᱠᱚ ᱵᱮᱱᱟᱣᱟ᱾ ᱠᱟᱹᱡ ᱚᱸᱰᱮᱱᱤᱡ ᱦᱮᱰ ᱡᱟᱦᱟᱸᱭ ᱠᱟᱱᱟᱭ, ᱤᱝᱞᱮᱱᱰ ᱨᱤᱱ ᱫᱚ ᱨᱟᱡᱟᱭ ᱦᱩᱭᱩᱜᱼᱟ, ᱠᱩᱭᱤᱱ ᱵᱟᱠᱷᱟᱡ ᱢᱚᱦᱟᱨᱟᱡᱟ ᱡᱟᱦᱟᱸᱭ ᱜᱮ, ᱤᱝᱞᱮᱱᱰ ᱨᱮᱫᱚ, ᱟᱨ ᱡᱟᱯᱟᱱ ᱨᱮᱫᱚ ᱥᱚᱢᱨᱟᱴ ᱢᱮᱱᱟᱭᱟ, ᱦᱤᱨᱳᱦᱤᱛᱳ᱾ ᱚᱱᱠᱟᱜᱮ ᱟᱨᱚ ᱟᱹᱰᱤᱜᱟᱱ ᱠᱟᱱᱴᱨᱤ ᱨᱮᱦᱚᱸ ᱚᱱᱠᱟ ᱫᱚ ᱰᱮᱢᱳᱠᱨᱮᱴᱤᱠ ᱠᱟᱱᱴᱨᱤ ᱫᱚ ᱠᱟᱱᱟ, ᱤᱠᱷᱟᱹᱡ ᱨᱤᱯᱟᱵᱽᱞᱤᱠ ᱫᱚ ᱵᱟᱝ ᱠᱟᱱᱟ᱾ ᱤᱠᱷᱟᱹᱡ ᱵᱷᱟᱨᱚᱛ ᱫᱚ ᱨᱤᱯᱟᱵᱽᱞᱤᱠ ᱠᱟᱱᱟ᱾ ᱨᱤᱯᱟᱵᱽᱞᱤᱠ ᱫᱚ ᱱᱚᱣᱟ ᱠᱚ ᱢᱮᱛᱟᱜᱟᱜᱼᱟ, ᱡᱟᱦᱟᱸ ᱨᱤᱱᱤᱡ ᱦᱮᱰ, ᱜᱚᱨᱢᱮᱱᱴ ᱨᱤᱱᱤᱡ ᱦᱮᱰ ᱪᱮ ᱠᱚᱱᱥᱴᱤᱴᱤᱭᱩᱥᱚᱱᱟᱞ ᱦᱮᱰ ᱡᱟᱦᱟᱸ ᱵᱚᱱ ᱢᱮᱛᱟ ᱠᱚᱣᱟ, ᱩᱱᱠᱩ ᱫᱚ ᱤᱞᱮᱠᱴᱮᱰ ᱦᱚᱣᱟ ᱫᱚᱨᱠᱟᱨᱚᱜ ᱠᱟᱱᱟ᱾ ᱢᱤᱫᱴᱤᱡ᱾ ᱫᱚᱥᱨᱟ, ᱚᱸᱰᱮᱱᱟᱜ ᱥᱚᱝᱵᱤᱫᱷᱟᱱ ᱫᱚ ᱡᱟᱦᱟᱸ ᱥᱚᱝᱵᱤᱫᱷᱟᱱ ᱥᱚᱵᱷᱟᱭ ᱵᱮᱱᱟᱣ ᱢᱟ, ᱴᱨᱮᱰᱤᱥᱚᱱᱟᱞ ᱫᱚ ᱵᱟᱝᱜᱮ᱾ ᱡᱮᱢᱚᱱ ᱦᱮᱡ ᱤᱫᱤ ᱟᱠᱟᱱᱟ ᱡᱟᱦᱟᱸ ᱯᱟᱨᱚᱢᱯᱚᱨᱤᱠ ᱥᱤᱥᱴᱮᱢ ᱫᱚ ᱵᱟᱝᱜᱮ᱾ ᱡᱮᱢᱚᱱ ᱤᱝᱞᱮᱱᱰ ᱨᱮᱭᱟᱜ ᱥᱚᱝᱵᱤᱫᱷᱟᱱ ᱫᱚ ᱚᱠᱚᱭ ᱥᱚᱝᱵᱤᱫᱷᱟᱱ ᱥᱚᱵᱷᱟ ᱫᱚ ᱵᱟᱭ ᱵᱮᱱᱟᱣ ᱟᱠᱟᱫ, ᱵᱚᱞᱠᱤ ᱚᱸᱰᱮ ᱫᱚ ᱡᱟᱦᱟᱸ ᱯᱟᱨᱚᱢᱯᱚᱨᱤᱠ ᱥᱤᱥᱴᱮᱢ ᱛᱮ ᱦᱮᱡ ᱟᱹᱜᱩ ᱟᱠᱟᱱᱟ, ᱚᱱᱟᱜᱮ ᱚᱸᱰᱮᱱᱟᱜ ᱥᱚᱝᱵᱤᱫᱷᱟᱱ ᱫᱚ᱾ ᱟᱨ ᱞᱤᱠᱷᱤᱛ ᱛᱟᱦᱮᱱ ᱢᱟ᱾ ᱞᱤᱠᱷᱤᱛ ᱛᱟᱦᱮᱱ ᱢᱟ᱾ ᱦᱳᱭ, ᱵᱷᱟᱨᱚᱛ ᱨᱮᱭᱟᱜ ᱥᱚᱝᱵᱤᱫᱷᱟᱱ ᱫᱚ ᱞᱤᱠᱷᱤᱛ ᱢᱮᱱᱟᱜᱼᱟ, ᱮᱠᱷᱟᱱ ᱤᱝᱞᱮᱱᱰ ᱨᱮᱭᱟᱜ ᱥᱚᱝᱵᱤᱫᱷᱟᱱ ᱫᱚ ᱞᱤᱠᱷᱤᱛ ᱫᱚ ᱵᱟᱹᱱᱩᱜ ᱟᱹᱱᱤᱡ᱾ ᱯᱟᱨᱞᱟᱢᱮᱱᱴ ᱡᱟᱦᱟᱸ ᱜᱮ ᱢᱮᱱᱟᱭ, ᱚᱱᱟᱜᱮ ᱥᱚᱝᱵᱤᱫᱷᱟᱱ ᱠᱟᱱᱟ ᱟᱨ ᱚᱱᱟᱜᱮ ᱠᱟᱹᱱᱩᱱ ᱫᱚ ᱠᱟᱱᱟ᱾ ᱚᱱᱟᱜᱮ ᱠᱟᱹᱱᱩᱱ᱾ ᱢᱟᱱᱮ ᱚᱸᱰᱮ ᱠᱷᱚᱱᱟᱜ ᱫᱚ ᱥᱩᱯᱨᱤᱢ ᱠᱳᱨᱴ ᱠᱷᱚᱱᱟᱜ ᱦᱚᱸ ᱥᱩᱯᱨᱤᱢᱟᱭ ᱯᱟᱨᱞᱟᱢᱮᱱᱴ ᱫᱚ᱾ ᱯᱟᱨᱞᱟᱢᱮᱱᱴ᱾ ᱤᱝᱞᱮᱱᱰ ᱨᱮᱭᱟᱜ ᱯᱟᱨᱞᱟᱢᱮᱱᱴ ᱵᱟᱨᱮᱛᱮ ᱱᱚᱣᱟ ᱠᱚ ᱢᱮᱱᱟ ᱡᱮ ᱥᱤᱨᱯ ᱡᱮᱛᱮ ᱫᱟᱲᱮᱭᱟᱜᱼᱟ, ᱢᱤᱫᱴᱤᱡ ᱡᱤᱱᱤᱥ ᱵᱟᱭ ᱫᱟᱲᱮᱭᱟᱜᱼᱟ᱾ ᱠᱚᱲᱟ ᱦᱚᱯᱚᱱ ᱵᱟᱭ ᱠᱩᱲᱤ ᱦᱚᱯᱚᱱ ᱫᱟᱲᱮᱭᱟᱠᱚᱣᱟ ᱟᱨ ᱠᱩᱲᱤ ᱦᱚᱯᱚᱱ ᱵᱟᱭ ᱠᱚᱲᱟ ᱦᱚᱯᱚᱱ ᱫᱟᱲᱮᱭᱟᱠᱚᱣᱟ᱾ ᱟᱪᱪᱷᱟ, ᱵᱟᱹᱠᱤ ᱡᱮᱛᱮ ᱯᱟᱣᱟᱨ ᱢᱮᱱᱟᱜ ᱛᱟᱭᱟ, ᱢᱟᱱᱮ ᱤᱝᱞᱮᱱᱰ ᱨᱮᱭᱟᱜ ᱯᱟᱨᱞᱟᱢᱮᱱᱴ ᱫᱚ ᱩᱱᱟᱹᱜ ᱯᱟᱣᱟᱨ ᱢᱮᱱᱟᱜᱼᱟ᱾ ᱟᱪᱪᱷᱟ᱾ ᱦᱮᱸ ᱪᱮ? ᱟᱪᱪᱷᱟ, ᱛᱚ ᱚᱱᱟ ᱦᱤᱥᱟᱹᱵ ᱛᱮ ᱡᱩᱫᱤ ᱟᱵᱚ ᱵᱷᱟᱨᱚᱛ ᱵᱚᱱ ᱧᱮᱞᱟ, ᱮᱸᱰᱮᱠᱷᱟᱱ ᱱᱚᱰᱮ ᱫᱚ ᱯᱟᱨᱚᱢᱯᱚᱨᱤᱠ ᱥᱤᱥᱴᱮᱢ ᱫᱚ ᱵᱟᱝ ᱠᱟᱱᱟ᱾ ᱱᱚᱰᱮ ᱫᱚ ᱢᱟᱱᱮ ᱠᱚᱱᱥᱴᱤᱴᱤᱭᱩᱮᱱᱴ ᱮᱥᱮᱢᱵᱞᱤ ᱫᱣᱟᱨᱟ ᱱᱚᱰᱮᱱᱟᱜ ᱥᱚᱝᱵᱤᱫᱷᱟᱱ ᱵᱮᱱᱟᱣ ᱟᱠᱟᱱᱟ᱾ ᱟᱨ ᱞᱤᱠᱷᱤᱛ ᱦᱚᱸ ᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱫᱚ ᱞᱤᱠᱷᱤᱛ ᱢᱮᱱᱟᱜᱼᱟ᱾ ᱟᱢ ᱵᱷᱟᱨᱚᱛ ᱨᱮᱭᱟᱜ ᱥᱚᱝᱵᱤᱫᱷᱟᱱ ᱯᱩᱛᱷᱤ ᱢᱮᱱᱟᱜᱼᱟ, ᱚᱸᱰᱮ ᱧᱮᱞ ᱠᱟᱛᱮ ᱢᱮᱱ ᱫᱟᱲᱮᱭᱟᱜᱼᱟ ᱵᱟᱝᱟ, ᱱᱚᱣᱟ ᱫᱚ ᱱᱚᱣᱟ ᱞᱮᱠᱟ ᱦᱩᱣᱟ ᱫᱚᱨᱠᱟᱨᱚᱜ ᱠᱟᱱᱟ, ᱡᱮᱛᱮᱭᱟᱜ ᱞᱤᱠᱷᱤᱛ ᱢᱮᱱᱟᱜᱼᱟ᱾ ᱟᱪᱪᱷᱟ, ᱢᱟᱹᱡᱷᱤ ᱵᱟ, ᱢᱤᱫᱴᱤᱡ ᱠᱩᱠᱞᱤ᱾ ᱟᱵᱚ ᱢᱟ ᱡᱚᱛᱚ ᱠᱷᱚᱱ ᱢᱟᱲᱟᱝ ᱱᱚᱰᱮ ᱵᱷᱟᱨᱚᱛ ᱨᱮᱢᱟ ᱟᱵᱚ ᱜᱮᱵᱚᱱ ᱛᱟᱦᱮᱸ ᱠᱟᱱᱟ᱾ ᱟᱫᱚ ᱟᱵᱚᱣᱟᱜ ᱡᱟᱦᱟᱸ ᱥᱟᱥᱚᱱ ᱵᱮᱵᱚᱥᱛᱷᱟ ᱠᱟᱱᱟ ᱢᱟᱹᱡᱷᱤ ᱯᱟᱨᱜᱟᱱᱟ, ᱚᱱᱟ ᱫᱚ ᱚᱠᱟ ᱠᱨᱟᱭᱴᱮᱨᱤᱭᱟ ᱨᱮ ᱦᱩᱭᱩᱜᱼᱟ, ᱚᱠᱟ ᱴᱟᱭᱤᱯ ᱞᱮᱠᱟ ᱦᱩᱭᱩᱜᱼᱟ ᱠᱟᱱᱟ? ᱚᱱᱟ ᱦᱚᱸ ᱠᱟᱹᱴᱤᱡ ᱞᱟᱹᱭ ᱵᱩᱴᱟᱹ ᱟᱵᱚᱱ ᱢᱮ᱾ ᱟᱨ ᱡᱟᱦᱟᱸ ᱞᱮᱠᱟ ᱠᱚ ᱢᱮᱱᱟ, ᱟᱵᱚᱣᱟᱜ ᱡᱟᱦᱟᱸ ᱵᱮᱵᱚᱥᱛᱷᱟ, ᱚᱱᱟ ᱫᱚ, ᱚᱱᱟ ᱨᱮ ᱰᱮᱢᱳᱠᱨᱮᱥᱤ ᱧᱮᱞ ᱧᱟᱢᱚᱜᱼᱟ᱾ ᱟᱨ ᱱᱚᱝᱠᱟ ᱦᱚᱸᱠᱚ ᱢᱮᱱᱟ ᱡᱮ ᱵᱟᱝᱟ, ᱰᱮᱢᱳᱠᱨᱮᱥᱤ ᱫᱚ ᱟᱵᱚ ᱴᱷᱮᱱ ᱠᱷᱚᱱ ᱜᱮᱠᱚ ᱪᱮᱫ ᱟᱠᱟᱱᱟ, ᱚᱱᱠᱟ ᱦᱚᱸᱠᱚ ᱢᱮᱱ ᱫᱚ᱾ ᱮᱱᱠᱷᱟᱡ ᱟᱵᱚᱣᱟᱜ ᱚᱱᱟ ᱥᱟᱥᱚᱱ ᱵᱮᱵᱚᱥᱛᱷᱟ ᱨᱮᱱᱟᱜ ᱴᱟᱭᱤᱯ ᱪᱮᱫ ᱠᱟᱱᱟ? ᱟᱨ ᱪᱚᱞᱚ, ᱟᱹᱰᱤ ᱵᱷᱟᱹᱜᱤ ᱠᱩᱠᱞᱤ᱾ ᱟᱪᱪᱷᱟ, ᱨᱤᱯᱟᱵᱽᱞᱤᱠ ᱵᱟᱨᱮᱛᱮ ᱟᱨ ᱠᱟᱹᱴᱤᱡ ᱞᱟᱹᱭ ᱥᱟᱱᱟᱧᱟ ᱡᱮ ᱨᱤᱯᱟᱵᱽᱞᱤᱠ ᱫᱚ ᱠᱟᱱᱟ ᱰᱮᱢᱳᱠᱨᱮᱴᱤᱠ ᱦᱮᱰ, ᱡᱮᱢᱚᱱ ᱟᱵᱚ ᱱᱚᱰᱮ ᱨᱟᱥᱴᱨᱚᱯᱚᱛᱤ ᱡᱟᱦᱟᱸᱭ ᱢᱮᱱᱟᱭᱟ, ᱫᱚ ᱯᱟᱨᱚᱢᱯᱚᱨᱤᱠ ᱥᱤᱥᱴᱮᱢ ᱫᱚ ᱵᱟᱝᱜᱮ, ᱵᱚᱞᱠᱤ ᱡᱚᱱᱛᱟ ᱠᱮ ᱫᱣᱟᱨᱟ ᱤᱞᱮᱠᱴᱚᱜᱼᱟᱭ, ᱰᱟᱭᱨᱮᱠᱴ ᱦᱩᱭᱩᱜ ᱪᱟᱦᱮ ᱤᱱᱰᱟᱭᱨᱮᱠᱴ ᱦᱩᱭᱩᱜ, ᱚᱱᱟ ᱫᱚ ᱵᱷᱮᱜᱟᱨ ᱠᱟᱛᱷᱟ ᱠᱟᱱᱟ᱾ ᱤᱠᱷᱟᱹᱡ ᱱᱚᱰᱮ ᱨᱤᱱᱤᱡ ᱡᱟᱦᱟᱸᱭ ᱦᱮᱰ, ᱩᱱᱤ ᱫᱚ ᱤᱞᱮᱠᱴᱮᱰᱚᱜᱼᱟᱭ 5 ᱥᱟᱞ ᱞᱟᱹᱜᱤᱫ᱾ 5 ᱥᱟᱞ ᱞᱟᱹᱜᱤᱫ᱾ ᱟᱨᱦᱚᱸ 5 ᱥᱟᱞ ᱞᱟᱹᱜᱤᱫ ᱫᱚᱦᱲᱟ ᱤᱞᱮᱠᱴᱚᱜ, ᱢᱟᱱᱮ ᱯᱟᱨᱚᱢᱯᱚᱨᱤᱠ ᱥᱤᱥᱴᱮᱢ ᱫᱚ ᱵᱟᱝᱟ ᱡᱮ ᱦᱟᱯᱮ ᱩᱱᱤᱡ ᱦᱚᱯᱚᱱ ᱜᱮ ᱨᱟᱥᱴᱨᱚᱯᱚᱛᱤ ᱥᱮ ᱩᱱᱤᱡ ᱦᱚᱯᱚᱱ ᱜᱮ ᱨᱟᱡᱟ, ᱚᱱᱠᱟ ᱫᱚ ᱵᱟᱝᱟ᱾ ᱚᱱᱟ ᱫᱚ, ᱚᱱᱟ ᱢᱮᱱᱛᱮ ᱵᱷᱟᱨᱚᱛ ᱫᱚᱠᱚ ᱢᱮᱱᱟ ᱰᱮᱢᱳᱠᱨᱮᱴᱤᱠ ᱨᱤᱯᱟᱵᱽᱞᱤᱠ ᱠᱟᱱᱟ᱾ ᱟᱵᱚᱣᱟᱜ ᱥᱟᱥᱚᱱ ᱵᱮᱵᱚᱥᱛᱷᱟ, ᱤᱧ ᱢᱟ ᱱᱚᱣᱟᱧ ᱢᱮᱱᱟ ᱡᱮ ᱟᱵᱚᱣᱟᱜ ᱥᱟᱥᱚᱱ ᱵᱮᱵᱚᱥᱛᱷᱟ ᱡᱟᱦᱟᱸ ᱞᱮᱠᱟ ᱰᱮᱢᱳᱠᱨᱮᱴᱤᱠ ᱥᱤᱥᱴᱮᱢ ᱠᱟᱱᱟ, ᱦᱮᱸ ᱪᱮ, ᱚᱱᱠᱟ ᱫᱚ ᱯᱟᱞᱮᱱ ᱚᱠᱟ ᱫᱤᱥᱚᱢ ᱨᱮᱦᱚᱸ ᱵᱟᱹᱱᱩᱜ ᱟᱹᱱᱤᱡ᱾ ᱟᱵᱚ ᱫᱚ ᱰᱟᱭᱨᱮᱠᱴ ᱰᱮᱢᱳᱠᱨᱮᱥᱤ ᱠᱟᱱᱟ᱾ ᱡᱮᱢᱚᱱ ᱯᱟᱹᱦᱤᱞ ᱵᱚᱱ ᱟᱸᱡᱚᱢᱟ, ᱥᱤᱵᱷᱤᱠᱥ ᱨᱮᱵᱚᱱ ᱯᱟᱲᱦᱟᱣ ᱟᱠᱟᱫ, ᱥᱤᱵᱷᱤᱴᱟᱥ, ᱦᱮᱸ ᱪᱮ? ᱟᱨ ᱚᱱᱟ ᱞᱮᱠᱟᱜᱮ ᱟᱵᱚᱣᱟᱜ ᱥᱟᱥᱚᱱ ᱵᱮᱵᱚᱥᱛᱷᱟ ᱦᱚᱸ ᱯᱩᱨᱟᱹ ᱰᱮᱢᱳᱠᱨᱮᱴᱤᱠ ᱨᱤᱯᱟᱵᱽᱞᱤᱠ ᱵᱟᱝ ᱠᱟᱱ ᱨᱮᱦᱚᱸ, ᱢᱟᱱᱮ ᱱᱚᱰᱮ ᱫᱚ ᱢᱟᱹᱡᱷᱤ ᱦᱚᱯᱚᱱ ᱜᱮ ᱢᱟᱹᱡᱷᱤᱜ ᱟᱭ᱾ ᱮᱠᱷᱟᱱ ᱰᱮᱢᱳᱠᱨᱮᱴ ᱫᱚ ᱟᱹᱰᱤ ᱵᱷᱟᱹᱜᱤ ᱠᱟᱱᱟ᱾ ᱛᱮᱦᱮᱧᱟᱜ ᱱᱚᱣᱟ ᱥᱤᱥᱴᱮᱢ ᱫᱚ ᱵᱟᱝ ᱠᱟᱱᱟ᱾ ᱡᱚᱠᱷᱚᱱ ᱜᱮ ᱟᱵᱚ ᱟᱹᱛᱩ ᱵᱚᱱ ᱛᱮᱸᱜᱮᱱᱟ, ᱩᱱ ᱡᱚᱦᱚᱜ ᱜᱮ ᱡᱟᱦᱮᱨ ᱨᱮᱵᱚᱱ ᱨᱟᱠᱟᱵ ᱵᱮᱨᱮᱫᱟ᱾ ᱟᱨ ᱡᱚᱠᱷᱚᱱ ᱜᱮ ᱡᱟᱦᱮᱨ ᱵᱚᱱ ᱵᱮᱨᱮᱫ ᱠᱮᱜᱼᱟ, ᱱᱟᱭᱠᱮ ᱦᱩᱭᱱᱟ ᱠᱚ, ᱢᱚᱬᱮ ᱠᱚᱠᱚ ᱦᱩᱭᱮᱱᱟ, ᱟᱨ ᱥᱟᱶᱛᱮ ᱜᱨᱟᱢ ᱥᱚᱵᱷᱟ ᱦᱚᱸ ᱦᱩᱭᱩᱜᱚᱜᱼᱟ᱾ ᱛᱚ ᱢᱟᱱᱮ ᱟᱵᱚᱣᱟᱜ ᱥᱟᱥᱚᱱ ᱵᱮᱵᱚᱥᱛᱷᱟ ᱫᱚ ᱡᱟᱦᱟᱸ ᱛᱤᱥ ᱠᱷᱚᱱᱟᱜ ᱟᱵᱚᱣᱟᱜ ᱵᱮᱵᱚᱥᱛᱷᱟ ᱮᱦᱚᱵ ᱮᱱᱟ, ᱟᱵᱚᱣᱟᱜ ᱥᱟᱢᱟᱡᱤᱠ ᱥᱚᱵᱷᱭᱚᱛᱟ ᱮᱦᱚᱵ ᱮᱱᱟ, ᱩᱱ ᱡᱚᱦᱚᱜ ᱠᱷᱚᱱ ᱱᱚᱣᱟ ᱥᱟᱢᱟᱡᱤᱠ ᱵᱮᱵᱚᱥᱛᱷᱟ ᱫᱚ ᱢᱮᱱᱟᱜ ᱛᱟᱵᱚᱱᱟ᱾ ᱟᱨ ᱚᱱᱠᱟᱱ ᱰᱮᱢᱳᱠᱨᱮᱥᱤ ᱫᱚ ᱯᱟᱞᱮᱫ ᱚᱠᱟ ᱫᱩᱱᱤᱭᱟᱹ ᱨᱮᱦᱚᱸ ᱵᱟᱹᱱᱩᱜ ᱟᱹᱱᱤᱡ᱾ ᱛᱚ ᱛᱮᱦᱮᱧ ᱟᱵᱚ ᱵᱚᱱ ᱧᱮᱞᱟ ᱰᱮᱢᱳᱠᱨᱮᱴᱤᱠ ᱨᱤᱯᱟᱵᱽᱞᱤᱠ ᱵᱷᱟᱨᱚᱛ ᱨᱮ ᱛᱤᱥ ᱞᱟᱹᱜᱩᱭᱮᱱᱟ? 1950 ᱨᱮ᱾ ᱟᱵᱚᱣᱟᱜ ᱵᱮᱵᱚᱥᱛᱷᱟ ᱛᱤᱥ ᱢᱮᱱᱟᱜᱼᱟ? ᱛᱮᱦᱮᱧ ᱠᱷᱚᱱ 10,000 ᱵᱚᱪᱷᱚᱨ ᱢᱟᱲᱟᱝ, ᱤᱛᱤᱦᱟᱥᱠᱟᱨ ᱠᱚᱠᱚ ᱢᱮᱱᱟ ᱡᱮ ᱟᱵᱚᱣᱟᱜ ᱵᱮᱵᱚᱥᱛᱷᱟ ᱛᱮᱦᱮᱧ ᱠᱷᱚᱱ 10,000 ᱵᱚᱪᱷᱚᱨ ᱢᱟᱲᱟᱝ ᱠᱷᱚᱱᱟᱜ ᱢᱮᱱᱟᱜᱼᱟ᱾ ᱛᱚ ᱤᱱᱟᱹᱠᱷᱟᱱ 10,000 ᱵᱚᱪᱷᱚᱨ ᱢᱟᱲᱟᱝᱟ ᱥᱮ 1950 ᱢᱟᱲᱟᱝᱟ? ᱤᱱᱟᱹᱠᱷᱟᱱ ᱢᱮᱱ ᱜᱟᱱᱚᱜᱼᱟ ᱡᱮ ᱟᱵᱚᱣᱟᱜ ᱡᱟᱦᱟᱸ ᱵᱮᱵᱚᱥᱛᱷᱟ ᱥᱚᱝᱵᱤᱫᱷᱟᱱ ᱨᱮ ᱱᱚᱣᱟ ᱫᱚᱠᱚ ᱮᱰᱚᱯᱴ ᱟᱠᱟᱫᱼᱟ᱾ ᱱᱚᱣᱟ ᱫᱚ ᱤᱧ ᱱᱚᱣᱟ ᱦᱚᱸᱧ ᱢᱮᱱ ᱫᱟᱲᱮᱭᱟᱜᱼᱟ ᱡᱮ ᱠᱷᱟᱹᱞᱤ ᱵᱷᱟᱨᱚᱛ ᱨᱮᱱᱟᱜ ᱥᱩᱢᱩᱝ ᱫᱚ ᱵᱟᱝ ᱜᱮ, ᱡᱟᱦᱟᱸ ᱛᱤᱱᱟᱹᱜ ᱜᱮ ᱰᱮᱢᱳᱠᱨᱮᱴᱤᱠ ᱠᱟᱱᱴᱨᱤ ᱢᱮᱱᱟᱜᱼᱟ, ᱜᱚᱴᱟ ᱜᱮ ᱟᱵᱚᱣᱟᱜ ᱵᱮᱵᱚᱥᱛᱷᱟ ᱫᱚᱠᱚ ᱟᱯᱱᱟᱨ ᱟᱠᱟᱫᱼᱟ᱾ ᱟᱨ ᱱᱩᱱᱟᱹᱜ ᱤᱠᱩᱣᱮᱞᱤᱴᱤ, ᱡᱮᱢᱚᱱ ᱟᱨᱴᱤᱠᱮᱞ 14 ᱨᱮ ᱪᱮᱫ ᱢᱮᱱᱟᱜᱼᱟ? ᱤᱠᱩᱣᱮᱞᱤᱴᱤ ᱵᱤᱯᱷᱳᱨ ᱞᱚ ᱢᱮᱱᱟᱜᱼᱟ᱾ ᱛᱚ ᱟᱵᱚᱨᱮ ᱡᱟᱦᱟᱸ ᱛᱤᱱᱟᱹᱜ ᱤᱠᱩᱣᱮᱞᱤᱴᱤ ᱢᱮᱱᱟᱜᱼᱟ, ᱵᱚᱞᱮ ᱚᱱᱠᱟ ᱫᱚ ᱚᱠᱟ ᱥᱚᱢᱟᱡᱽ ᱨᱮᱦᱚᱸ ᱤᱠᱩᱣᱮᱞᱤᱴᱤ ᱫᱚ ᱵᱟᱹᱱᱩᱜ ᱟᱹᱱᱤᱡ᱾ ᱡᱮᱢᱚᱱ ᱱᱟᱦᱟᱜ ᱡᱩᱫᱤ ᱟᱵᱚ ᱵᱚᱱ ᱧᱮᱞᱟ ᱵᱷᱟᱨᱚᱛ ᱨᱮᱭᱟᱜ ᱥᱚᱢᱟᱡᱽ ᱜᱮ, ᱤᱠᱩᱣᱮᱞᱤᱴᱤ ᱫᱚᱵᱚᱱ ᱢᱮᱱᱟ, ᱮᱠᱮᱱ ᱱᱤᱛᱚᱜ ᱦᱚᱸ ᱡᱟᱹᱛᱤ ᱨᱮᱭᱟᱜ ᱵᱤᱵᱷᱮᱫ ᱫᱚ ᱢᱮᱱᱟᱜᱼᱟ᱾ ᱦᱮᱸ, ᱠᱩᱲᱤ ᱦᱚᱯᱚᱱ ᱟᱨ ᱠᱚᱲᱟ ᱦᱚᱯᱚᱱ ᱨᱮᱭᱟᱜ ᱵᱤᱵᱷᱮᱫ ᱫᱚ ᱢᱮᱱᱟᱜᱼᱟ᱾ ᱮᱠᱮᱱ ᱟᱵᱚ ᱨᱮᱫᱚ ᱚᱱᱟ ᱵᱤᱵᱷᱮᱫ ᱫᱚ ᱵᱟᱹᱱᱩᱜᱼᱟ᱾ ᱱᱟ ᱡᱟᱹᱛᱤ ᱵᱤᱵᱷᱮᱫ ᱢᱮᱱᱟᱜᱼᱟ, ᱱᱟ ᱠᱩᱲᱤ ᱦᱚᱯᱚᱱ ᱟᱨ ᱠᱚᱲᱟ ᱦᱚᱯᱚᱱᱟᱜ ᱵᱤᱵᱷᱮᱫ ᱢᱮᱱᱟᱜᱼᱟ᱾ ᱟᱵᱚ ᱥᱚᱢᱟᱡᱽ ᱨᱮᱫᱚ ᱠᱚᱲᱟ ᱦᱚᱯᱚᱱᱟᱜ ᱡᱟᱦᱟᱸ ᱛᱤᱱᱟᱹᱜ ᱚᱫᱷᱤᱠᱟᱨ, ᱠᱩᱲᱤ ᱦᱚᱯᱚᱱ ᱦᱚᱸ ᱩᱱᱟᱹᱜ ᱜᱮ ᱚᱫᱷᱤᱠᱟᱨ ᱠᱚ ᱧᱟᱢ ᱟᱠᱟᱫᱼᱟ᱾ ᱦᱳᱭ, ᱢᱮᱱ ᱜᱟᱱᱚᱜᱼᱟ ᱡᱮ ᱛᱮᱦᱮᱧ ᱡᱟᱦᱟᱸ ᱞᱮᱠᱟ ᱟᱵᱚ ᱡᱩᱫᱤ ᱜᱚᱨᱟᱢ ᱨᱮ ᱡᱟᱦᱟᱱᱟᱜ ᱜᱮᱵᱚᱱ ᱵᱚᱸᱜᱟᱜ ᱠᱟᱱᱟ, ᱡᱟᱦᱮᱨ ᱵᱚᱸᱜᱟ ᱜᱮ, ᱦᱳᱭ᱾ ᱮᱱᱠᱷᱟᱱ ᱨᱮᱸᱜᱮᱡ ᱛᱟᱭ ᱠᱤᱥᱟᱹᱬ ᱛᱟᱭ, ᱡᱩᱫᱤ ᱢᱤᱫ ᱥᱮᱨᱟ ᱪᱟᱣᱞᱮ ᱜᱮ ᱱᱟᱦᱟᱜ ᱵᱚᱱ ᱡᱚᱛᱚ ᱦᱚᱲ ᱴᱷᱮᱱ ᱵᱚᱱ ᱟᱹᱫᱟᱹᱭᱮᱜᱼᱟ, ᱮᱱᱠᱷᱟᱱ ᱨᱮᱸᱜᱮᱡ ᱴᱷᱮᱱ ᱦᱚᱸ ᱢᱤᱫ ᱥᱮᱨᱟ ᱜᱮ ᱟᱨ ᱠᱤᱥᱟᱹᱬ ᱴᱷᱮᱱ ᱦᱚᱸ ᱢᱤᱫ ᱥᱮᱨᱟ ᱜᱮ᱾ ᱱᱚᱜᱼᱚ ᱱᱚᱣᱟ ᱫᱚ ᱤᱠᱩᱣᱮᱞᱤᱴᱤ ᱨᱮ ᱟᱹᱰᱤ ᱢᱟᱨᱟᱝ ᱩᱫᱟᱦᱚᱨᱚᱱ ᱠᱟᱱᱟ᱾ ᱢᱟᱹᱡᱷᱤ ᱵᱟᱵᱟ, ᱞᱟᱹᱞᱟᱹᱭ ᱥᱟᱱᱟᱧᱟ, ᱛᱚᱸᱜᱮ ᱥᱟᱱᱟᱧᱟ, ᱡᱟᱦᱟᱸ ᱞᱮᱠᱟ ᱠᱚ ᱢᱮᱱᱟ, ᱟᱵᱚ ᱫᱚ ᱥᱮᱫᱟᱭ ᱜᱩᱛᱤ ᱵᱚᱱ ᱫᱚᱦᱚ ᱠᱚ ᱛᱟᱦᱮᱸᱫ, ᱠᱟᱹᱲᱢᱤ ᱦᱚᱸᱵᱚᱱ ᱫᱚᱦᱚ ᱠᱚ ᱛᱟᱦᱮᱸᱫ᱾ ᱡᱟᱦᱟᱸ ᱵᱟᱹᱴᱤ ᱨᱮ ᱚᱲᱟᱜ ᱦᱚᱲ ᱠᱚ ᱡᱚᱢᱟ, ᱚᱱᱟ ᱵᱟᱹᱴᱤ ᱨᱮᱜᱮ ᱜᱩᱛᱤ ᱠᱟᱹᱲᱢᱤ ᱦᱚᱸᱠᱚ ᱡᱚᱢ ᱜᱮ ᱛᱟᱦᱮᱸᱫ᱾ ᱟᱨᱚ ᱡᱟᱦᱟᱸ ᱯᱟᱨᱠᱚᱢ ᱨᱮ ᱜᱩᱛᱤ ᱠᱟᱹᱲᱢᱤ ᱠᱚ ᱜᱤᱛᱤᱡ ᱫᱩᱲᱩᱵᱼᱟ, ᱚᱱᱟ ᱨᱮ ᱟᱥᱟᱢᱤ, ᱢᱟᱱᱮ ᱚᱲᱟᱜ ᱦᱚᱲ ᱦᱚᱸᱠᱚ ᱜᱤᱛᱤᱡ ᱜᱮᱭᱟ ᱟᱨ ᱫᱩᱲᱩᱵ ᱜᱮᱭᱟ ᱠᱚ ᱚᱱᱟ ᱠᱚᱨᱮ᱾ ᱡᱟᱦᱟᱱᱟᱜ ᱫᱚ ᱟᱵᱚ ᱛᱟᱞᱟᱨᱮ ᱚᱱᱠᱟ ᱫᱚ ᱵᱷᱮᱫᱽᱵᱷᱟᱣ ᱫᱚ ᱵᱟᱭ ᱧᱮᱞ ᱟᱠᱟᱱᱟ, ᱚᱱᱠᱟ ᱦᱚᱸ ᱦᱮᱡ ᱟᱹᱜᱩ ᱵᱟᱝ, ᱚᱱᱠᱟ ᱜᱮ ᱤᱧ ᱦᱚᱧ ᱧᱮᱞ ᱟᱠᱟᱫ, ᱱᱤᱛᱚᱜ ᱦᱚᱸ ᱢᱮᱱᱟᱜ ᱜᱮᱭᱟ᱾ ᱜᱩᱛᱤ ᱠᱟᱹᱲᱢᱤ ᱵᱚᱱ ᱫᱚᱦᱚ ᱠᱚᱜᱮᱭᱟ᱾ ᱤᱠᱷᱟᱹᱡ ᱩᱱᱠᱩ ᱞᱟᱹᱜᱤᱫ ᱫᱚ ᱵᱷᱮᱜᱟᱨ ᱛᱮᱵᱚᱱ ᱛᱷᱟᱹᱨᱤ ᱵᱟᱹᱴᱤᱭᱟ, ᱚᱱᱠᱟ ᱠᱟᱛᱷᱟ ᱦᱚᱸ ᱵᱟᱝ ᱠᱟᱱᱟ᱾ ᱩᱱᱠᱩ ᱞᱟᱹᱜᱤᱫ ᱫᱚ ᱵᱷᱮᱜᱟᱨ ᱛᱮᱵᱚᱱ ᱯᱟᱨᱠᱚᱢ, ᱚᱱᱟ ᱠᱟᱛᱷᱟ ᱫᱚ ᱵᱟᱝ ᱠᱟᱱᱟ᱾ ᱡᱮᱛᱮ ᱯᱟᱨᱠᱚᱢ ᱜᱮ ᱥᱚᱢᱟᱱ ᱜᱮ, ᱚᱠᱚᱭ ᱦᱚᱸ ᱱᱚᱣᱟ ᱫᱚ ᱵᱟᱝ ᱠᱟᱱᱟ ᱡᱮ ᱚᱱᱟ ᱫᱚ ᱜᱩᱛᱤ ᱠᱟᱹᱲᱢᱤ ᱞᱟᱹᱜᱤᱫ ᱠᱟᱱᱟ, ᱡᱮ ᱚᱱᱟ ᱢᱟᱹᱞᱤᱠ ᱠᱟᱱᱟ᱾ ᱢᱟᱹᱞᱤᱠ ᱨᱮ ᱡᱟᱦᱟᱸ ᱯᱟᱨᱠᱚᱢ ᱨᱮ ᱜᱤᱛᱤᱡ ᱫᱟᱲᱮᱭᱟᱜᱼᱟ, ᱚᱱᱟ ᱨᱮᱦᱚᱸ ᱜᱩᱛᱤ ᱠᱩᱲᱤ ᱦᱚᱸ ᱜᱤᱛᱤᱡ ᱫᱟᱲᱮᱭᱟᱜᱼᱟ ᱥᱮ ᱠᱟᱹᱲᱢᱤ ᱠᱩᱲᱤ ᱦᱚᱸ ᱜᱤᱛᱤᱡ ᱫᱟᱲᱮᱭᱟᱜᱼᱟ᱾ ᱚᱱᱠᱟ ᱠᱟᱹᱲᱢᱤ ᱠᱩᱲᱤ ᱡᱟᱦᱟᱸ ᱯᱟᱨᱠᱚᱢ ᱨᱮᱠᱚ ᱜᱤᱛᱤᱡᱟ, ᱚᱱᱟ ᱨᱮᱦᱚᱸ ᱢᱟᱹᱞᱤᱠ ᱠᱚᱠᱚ ᱜᱤᱛᱤᱡ ᱫᱟᱲᱮᱭᱟᱜᱼᱟ᱾ ᱩᱱᱟᱹᱜ ᱟᱵᱚᱣᱟᱜ ᱤᱠᱩᱣᱮᱞᱤᱴᱤ ᱢᱮᱱᱟᱜᱼᱟ᱾ ᱥᱟᱶᱛᱮ ᱢᱟᱹᱞᱤᱠ ᱠᱚ ᱞᱟᱹᱜᱤᱫ ᱵᱷᱮᱜᱟᱨ ᱫᱟᱠᱟ ᱩᱛᱩ ᱟᱨ ᱜᱩᱛᱤ ᱠᱟᱹᱲᱢᱤ ᱞᱟᱹᱜᱤᱫ ᱵᱷᱮᱜᱟᱨ ᱫᱟᱠᱟ ᱩᱛᱩ, ᱚᱱᱠᱟ ᱫᱚ ᱵᱟᱝᱟ᱾ ᱡᱟᱦᱟᱸ ᱢᱟᱹᱞᱤᱠ ᱠᱚ ᱞᱟᱹᱜᱤᱫ ᱫᱟᱠᱟ ᱩᱛᱩ ᱵᱮᱱᱟᱜᱼᱟ ᱥᱮ ᱡᱟᱦᱟᱸ ᱚᱲᱟᱜ ᱦᱚᱲ ᱠᱚ ᱞᱟᱹᱜᱤᱫ ᱫᱟᱠᱟ ᱩᱛᱩ ᱵᱮᱱᱟᱜᱼᱟ, ᱚᱱᱟᱜᱮ ᱦᱟᱹᱴᱤᱧ ᱠᱟᱛᱮ ᱜᱩᱛᱤ ᱠᱟᱹᱲᱢᱤ ᱠᱚᱦᱚᱸ ᱵᱚᱱ ᱦᱟᱹᱴᱤᱧ ᱟᱠᱚᱣᱟ᱾ ᱟᱨ ᱜᱩᱛᱤ ᱠᱟᱹᱲᱢᱤ ᱥᱩᱢᱩᱝ ᱫᱚ ᱵᱟᱝᱜᱮ, ᱥᱮᱛᱟ ᱦᱚᱸ ᱡᱩᱫᱤ ᱵᱚᱱ ᱟᱹᱥᱩᱞ ᱠᱚᱣᱟ, ᱩᱱᱤ ᱦᱚᱸ ᱟᱡᱟᱜ ᱵᱷᱟᱜᱽ ᱢᱮᱱᱟᱜᱼᱟ᱾ ᱥᱮᱸᱫᱽᱨᱟ ᱠᱚᱨᱮ ᱡᱩᱫᱤ ᱵᱚᱱ ᱪᱟᱞᱟᱜᱼᱟ, ᱡᱩᱫᱤ ᱡᱟᱦᱟᱱᱤᱡ ᱜᱮᱵᱚᱱ ᱜᱚᱡ ᱠᱮᱫᱟ, ᱡᱤᱞ ᱥᱮ ᱡᱟᱦᱟᱸ ᱜᱮ, ᱥᱮᱛᱟ ᱵᱷᱟᱜᱽ ᱦᱚᱸ ᱧᱟᱢᱟᱭ᱾ ᱛᱚ ᱚᱱᱟ ᱢᱮᱱᱛᱮ ᱟᱵᱚ ᱱᱚᱣᱟ ᱤᱠᱩᱣᱮᱞᱤᱴᱤ ᱡᱟᱦᱟᱸ ᱵᱚᱱ ᱢᱮᱛᱟᱜᱟᱜᱼᱟ, ᱡᱮ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱵᱚᱱ ᱧᱮᱞᱮᱜᱼᱟ ᱟᱨᱴᱤᱠᱮᱞ 14 ᱨᱮ, ᱤᱠᱩᱣᱮᱞᱤᱴᱤ ᱵᱤᱯᱷᱳᱨ ᱞᱚ, ᱚᱱᱟ ᱫᱚ ᱤᱧ ᱫᱩᱧ ᱱᱚᱣᱟ ᱢᱮᱱᱟᱹᱧ ᱡᱮ ᱵᱟᱝᱟ, ᱱᱚᱣᱟ ᱫᱚ ᱟᱵᱚ ᱴᱷᱮᱱ ᱠᱷᱚᱱᱟᱜ ᱠᱚ ᱪᱮᱫ ᱟᱠᱟᱫᱟ᱾ ᱟᱵᱚ ᱞᱮᱠᱟ ᱤᱠᱩᱣᱮᱞᱤᱴᱤ ᱫᱚ ᱯᱟᱞᱮᱫ ᱚᱠᱟ ᱥᱚᱢᱟᱡᱽ ᱨᱮᱦᱚᱸ ᱵᱟᱹᱱᱩᱜ ᱟᱹᱱᱤᱡ᱾ ᱦᱳᱭ, ᱟᱫᱚ ᱢᱮᱱ ᱜᱟᱱᱚᱜᱼᱟ ᱢᱟᱹᱡᱷᱤ ᱵᱟ, ᱢᱟᱱᱮ ᱛᱮᱦᱮᱧ ᱱᱚᱝᱠᱟ ᱠᱟᱱᱟ ᱵᱚᱱ ᱯᱟᱞᱮᱱᱚᱜ, ᱡᱟᱦᱟᱸ ᱞᱮᱠᱟ ᱟᱢᱮᱢ ᱞᱟᱹᱭ ᱠᱮᱜᱼᱟ, ᱟᱹᱰᱤᱜᱟᱱ ᱡᱤᱱᱤᱥ ᱫᱚ ᱟᱵᱚ ᱫᱚ ᱯᱟᱞᱮᱱᱚᱜ ᱵᱟᱝᱵᱚᱱ ᱯᱟᱲᱦᱟᱣᱮᱫ ᱤᱫᱤ ᱛᱮ ᱱᱚᱣᱟ ᱥᱚᱝᱵᱤᱫᱷᱟᱱ ᱦᱚᱸ, ᱟᱨ ᱩᱱᱟᱹᱜ ᱵᱷᱤᱛᱨᱤ ᱜᱟᱹᱦᱤᱨ ᱵᱟᱵᱚᱱ ᱵᱚᱞᱚᱱ ᱠᱟᱱ ᱤᱫᱤ ᱛᱮ, ᱡᱟᱦᱟᱸ ᱜᱮ ᱱᱟᱦᱟᱜ ᱟᱵᱚᱣᱟᱜ ᱦᱚᱠ ᱟᱨ ᱚᱫᱷᱤᱠᱟᱨ ᱢᱮᱱᱟᱜ ᱟᱠᱟᱫᱟ, ᱡᱟᱦᱟᱸ ᱜᱮ ᱟᱵᱚᱣᱟᱜ ᱵᱮᱵᱚᱥᱛᱷᱟ ᱢᱟᱱᱟᱣ ᱢᱮᱱᱟᱜᱼᱟ ᱪᱮ ᱵᱟᱹᱱᱩᱜ ᱟᱱᱟ, ᱟᱵᱚᱣᱟᱜ ᱡᱟᱦᱟᱸ ᱜᱮ ᱱᱟᱦᱟᱜ ᱨᱟᱭᱨᱤᱛ ᱢᱮᱱᱟᱜ ᱟᱠᱟᱫᱟ, ᱪᱮ ᱱᱤᱛᱚᱜ ᱡᱟᱦᱟᱸ ᱜᱮ ᱟᱵᱚ ᱵᱚ ᱠᱷᱚᱡᱚᱜ ᱠᱟᱱᱟ, ᱡᱟᱦᱟᱸ ᱜᱮ ᱱᱟᱦᱟᱜ ᱱᱚᱣᱟ ᱤᱫᱤ ᱠᱟᱛᱮ ᱟᱵᱚ ᱡᱩᱫᱤ ᱵᱚᱱ ᱠᱷᱚᱡᱽ ᱠᱷᱟᱱ ᱟᱵᱚ ᱠᱚ ᱮᱢᱟ ᱵᱚᱱᱟ ᱪᱮ ᱵᱟᱝᱟ, ᱮᱱᱠᱷᱟᱱ ᱢᱟᱱᱮ ᱦᱩᱭᱩᱜ ᱠᱟᱱᱟ ᱱᱚᱣᱟ ᱟᱵᱚ ᱵᱮᱥ ᱚᱠᱚᱡ ᱜᱮ ᱚᱫᱷᱭᱟᱭᱚᱱ ᱫᱚ ᱫᱚᱨᱠᱟᱨ ᱠᱟᱱᱟ᱾ ᱟᱹᱰᱤ ᱥᱟᱹᱨᱤ ᱠᱟᱛᱷᱟ ᱠᱟᱱᱟ᱾ ᱟᱹᱰᱤᱜᱟᱱ ᱡᱤᱱᱤᱥ ᱱᱚᱝᱠᱟᱜᱼᱟ, ᱢᱚᱱᱮ ᱠᱚᱨᱚ ᱛᱮᱦᱮᱧ ᱤᱧ ᱴᱷᱮᱱ ᱦᱤᱨᱟᱹ ᱢᱮᱱᱟᱜᱼᱟ, ᱦᱤᱨᱟᱹ ᱨᱮᱭᱟᱜ ᱡᱩᱫᱤ ᱜᱩᱱ ᱵᱟᱹᱧ ᱵᱟᱲᱟᱭᱟ, ᱮᱱᱠᱷᱟᱱ ᱤᱧ ᱫᱚ ᱱᱚᱣᱟ ᱫᱚᱧ ᱢᱮᱱᱟ ᱫᱚ ᱢᱟᱱᱮ ᱠᱟᱸᱪ ᱠᱟ ᱴᱩᱠᱲᱟ ᱦᱮ᱾ ᱚᱱᱠᱟᱜᱮ ᱛᱮᱦᱮᱧ ᱟᱵᱚ ᱞᱟᱹᱜᱤᱫ ᱪᱮᱫ ᱪᱮᱫ ᱯᱨᱟᱣᱫᱷᱟᱱ ᱢᱮᱱᱟᱜᱼᱟ, ᱪᱮᱫ ᱪᱮᱫ ᱠᱟᱹᱱᱩᱱ ᱢᱮᱱᱟᱜᱼᱟ, ᱚᱱᱟ ᱡᱩᱫᱤ ᱵᱟᱵᱚᱱ ᱵᱟᱲᱟᱭ ᱠᱷᱟᱱ ᱱᱚᱣᱟ ᱢᱮᱱᱚᱜᱚᱜᱼᱟ ᱡᱮ ᱵᱟᱝ, ᱟᱵᱚ ᱞᱟᱹᱜᱤᱫ ᱫᱚ ᱪᱮᱫ ᱦᱚᱸ ᱵᱟᱹᱱᱩᱜ ᱟᱹᱱᱤᱡ᱾ ᱟᱵᱚᱣᱟᱜ ᱥᱚᱝᱵᱤᱫᱷᱟᱱ ᱨᱮ ᱢᱮᱱ ᱢᱮ ᱥᱮ ᱮᱠᱴ ᱠᱚᱨᱮ ᱦᱚᱸ ᱢᱮᱱ ᱢᱮ, ᱟᱹᱰᱤᱜᱟᱱ ᱯᱨᱟᱣᱫᱷᱟᱱ ᱟᱵᱚ ᱞᱟᱹᱜᱤᱫ ᱢᱮᱱᱟᱜᱼᱟ᱾ ᱤᱧ ᱢᱟ ᱰᱚᱠᱴᱚᱨ ᱵᱷᱤᱢᱨᱟᱣ ᱟᱢᱵᱮᱫᱠᱚᱨᱤᱧ ᱥᱟᱨᱦᱟᱣᱮᱭᱟ ᱡᱮ ᱥᱚᱝᱵᱤᱫᱷᱟᱱ ᱨᱮ ᱟᱵᱚ ᱞᱟᱹᱜᱤᱫ ᱡᱮᱛᱮ ᱠᱷᱚᱱᱟᱜ ᱡᱟᱹᱥᱛᱤ ᱯᱨᱟᱣᱫᱷᱟᱱ ᱢᱮᱱᱟᱜᱼᱟ᱾ ᱦᱚᱨᱤᱡᱚᱱ ᱠᱚ ᱞᱟᱹᱜᱤᱫ ᱦᱚᱸ ᱩᱱᱟᱹᱜ ᱯᱨᱟᱣᱫᱷᱟᱱ ᱫᱚ ᱵᱟᱹᱱᱩᱜ ᱟᱹᱱᱤᱡ, ᱡᱟᱦᱟᱸ ᱛᱤᱱᱟᱹᱜ ᱟᱵᱚ ᱞᱟᱹᱜᱤᱫ ᱢᱮᱱᱟᱜᱼᱟ᱾ ᱡᱮᱢᱚᱱ ᱱᱟᱜ ᱟᱨᱴᱤᱠᱮᱞ 12, ᱟᱨᱴᱤᱠᱮᱞ 13, ᱟᱨᱴᱤᱠᱮᱞ 16᱾ ᱟᱨᱴᱤᱠᱮᱞ 16 ᱵᱟᱨᱮᱛᱮ ᱤᱧ ᱱᱚᱣᱟᱧ ᱞᱟᱹᱭ ᱥᱟᱱᱟᱧᱟ ᱡᱮ ᱟᱨᱴᱤᱠᱮᱞ 16 ᱨᱮᱭᱟᱜ ᱡᱩᱫᱤ ᱥᱮᱠᱥᱚᱱ 5 ᱵᱚᱱ ᱯᱟᱲᱦᱟᱣᱟ, ᱚᱱᱟᱨᱮ ᱱᱚᱣᱟ ᱢᱮᱱᱟᱜᱼᱟ ᱡᱮ ᱡᱟᱦᱟᱸ ᱫᱷᱚᱨᱚᱢ ᱥᱚᱝᱥᱛᱷᱟ ᱨᱤᱱᱤᱡ ᱜᱮ ᱚᱯᱷᱤᱥ ᱵᱤᱭᱟᱨᱟᱨ ᱥᱮ ᱯᱩᱡᱟᱹᱨᱤ ᱫᱚ ᱚᱱᱟ ᱫᱷᱚᱨᱚᱢ ᱥᱚᱝᱥᱛᱷᱟ ᱨᱤᱱᱤᱡ ᱜᱮ ᱦᱚᱲᱮ ᱦᱩᱭ ᱫᱟᱲᱮᱭᱟᱜᱼᱟ, ᱮᱴᱟᱜ ᱨᱤᱱᱤᱡ ᱵᱟᱭ ᱦᱩᱭ ᱫᱟᱲᱮᱭᱟᱜᱼᱟ᱾ ᱟᱨᱴᱤᱠᱮᱞ 19, ᱡᱟᱦᱟᱸ ᱠᱚ ᱢᱮᱛᱟᱜᱼᱟ 19, freedom of speech and etc. Article 19 ᱨᱮ ᱱᱚᱣᱟ ᱢᱮᱱᱟᱜᱼᱟ ᱡᱮ ᱤᱧ ᱡᱟᱦᱟᱸ ᱨᱮᱜᱮ ᱪᱟᱞᱟᱣ ᱠᱟᱛᱮ ᱦᱟᱥᱟᱧ ᱠᱤᱨᱤᱧ ᱫᱟᱲᱮᱭᱟᱜᱼᱟ ᱟᱨᱤᱧ ᱵᱟᱥᱟ ᱫᱟᱲᱮᱭᱟᱜᱼᱟ᱾ ᱮᱠᱷᱟᱱ ᱟᱨᱴᱤᱠᱮᱞ 19 ᱨᱮᱭᱟᱜ 5 ᱥᱮᱠᱥᱚᱱ ᱨᱮ ᱱᱚᱣᱟ ᱚᱞ ᱢᱮᱱᱟᱜᱼᱟ ᱡᱮ for the protection of interest of the Scheduled Tribes, government ᱡᱟᱦᱟᱸ ᱜᱮ ᱠᱟᱹᱱᱩᱱᱮ ᱵᱮᱱᱟᱣ ᱫᱟᱲᱮᱭᱟᱜᱼᱟ᱾ ᱛᱮᱦᱮᱧ 19 ᱨᱮᱭᱟᱜ ᱟᱨᱴᱤᱠᱮᱞ 5 ᱞᱮᱠᱟ ᱛᱮᱜᱮ ᱪᱷᱳᱴᱟᱯᱩᱨ ᱴᱮᱱᱮᱱᱥᱤ ᱮᱠᱴ ᱢᱮᱱᱟᱜᱼᱟ᱾ ᱛᱮᱦᱮᱧ 19 ᱨᱮᱭᱟᱜ ᱥᱮᱠᱥᱚᱱ 5 ᱞᱮᱠᱟ ᱛᱮᱜᱮ ᱥᱟᱱᱛᱟᱲ ᱯᱟᱨᱜᱟᱱᱟ ᱴᱮᱱᱮᱱᱥᱤ ᱮᱠᱴ ᱢᱮᱱᱟᱜᱼᱟ᱾ ᱛᱮᱦᱮᱧ ᱟᱨᱴᱤᱠᱮᱞ 19 ᱨᱮᱭᱟᱜ 5 ᱞᱮᱠᱟ ᱛᱮᱜᱮ Scheduled Caste and Scheduled Tribe Prevention of Atrocity Act 1989 ᱵᱮᱱᱟᱣ ᱟᱠᱟᱱᱟ᱾ ᱯᱷᱚᱨᱮᱥᱴ ᱨᱟᱭᱤᱴᱥ ᱮᱠᱴ ᱦᱚᱸ ᱚᱱᱟ ᱯᱨᱟᱣᱫᱷᱟᱱ ᱠᱷᱟᱹᱛᱤᱨ ᱛᱮᱜᱮ ᱵᱮᱱᱟᱣ ᱟᱠᱟᱱᱟ᱾ ᱱᱚᱝᱠᱟ ᱜᱮ ᱟᱨᱦᱚᱸ ᱟᱹᱰᱤᱜᱟᱱ ᱟᱵᱚ ᱞᱟᱹᱜᱤᱫ ᱚᱫᱷᱤᱠᱟᱨ ᱠᱚ ᱢᱮᱱᱟᱜᱼᱟ, ᱟᱨ ᱚᱱᱟ ᱫᱚ ᱟᱵᱚ ᱥᱚᱝᱵᱤᱫᱷᱟᱱ ᱵᱟᱲᱟᱭ ᱞᱟᱹᱠᱛᱤ ᱠᱟᱱᱟ, ᱯᱟᱲᱦᱟᱣ ᱫᱚᱨᱠᱟᱨᱚᱜ ᱠᱟᱱᱟ᱾ ᱛᱚᱵᱮ ᱮᱱᱟᱝ ᱵᱚᱱ ᱴᱷᱤᱠᱟᱹᱭᱟ ᱡᱮ ᱵᱟᱝ ᱟᱵᱚ ᱞᱟᱹᱜᱤᱫ ᱛᱤᱱᱟᱹᱜ ᱜᱟᱱ ᱯᱨᱟᱣᱫᱷᱟᱱ ᱢᱮᱱᱟᱜᱼᱟ᱾ ᱯᱷᱟᱱᱰᱟᱢᱮᱱᱴᱟᱞ ᱨᱟᱭᱤᱴᱥ ᱨᱮ ᱢᱮᱱᱟᱜᱼᱟ, ᱟᱨ ᱟᱫᱟᱨ ᱠᱚᱱᱥᱴᱤᱴᱤᱭᱩᱥᱚᱱᱟᱞ ᱨᱟᱭᱤᱴᱥ ᱨᱮ ᱟᱵᱚ ᱞᱟᱹᱜᱤᱫ ᱟᱹᱰᱤ ᱜᱟᱱ ᱜᱮ ᱯᱨᱟᱣᱫᱷᱟᱱ ᱢᱮᱱᱟᱜᱼᱟ᱾ ᱡᱮᱢᱚᱱ 330 ᱨᱮᱫᱚ ᱢᱮᱱᱟᱜᱼᱟ ᱨᱤᱡᱟᱨᱵᱷᱮᱥᱚᱱ ᱯᱟᱨᱞᱟᱢᱮᱱᱴ ᱨᱮ ᱥᱮ ᱞᱳᱠᱥᱚᱵᱷᱟ ᱨᱮ᱾ 332 ᱢᱮᱱᱟᱜᱼᱟ ᱨᱤᱡᱟᱨᱵᱷᱮᱥᱚᱱ ᱞᱮᱡᱤᱥᱞᱮᱴᱤᱵᱷ ᱮᱥᱮᱢᱵᱞᱤ ᱨᱮ, ᱥᱟᱨᱵᱷᱤᱥ ᱨᱮ ᱨᱤᱡᱟᱨᱵᱷᱮᱥᱚᱱ ᱢᱮᱱᱟᱜᱼᱟ᱾ ᱛᱚ ᱱᱚᱜᱼᱚ ᱱᱚᱣᱟ ᱠᱚ ᱟᱵᱚ ᱥᱚᱝᱵᱤᱫᱷᱟᱱ ᱨᱮ ᱚᱞ ᱢᱮᱱᱟᱜᱼᱟ᱾ ᱟᱫᱚ ᱚᱱᱟ ᱫᱚ ᱛᱚᱠᱷᱚᱱ ᱜᱮᱵᱚᱱ ᱵᱟᱲᱟᱭ ᱫᱟᱲᱮᱭᱟᱜᱼᱟ ᱡᱚᱠᱷᱚᱱ ᱟᱵᱚ ᱥᱚᱝᱵᱤᱫᱷᱟᱱ ᱵᱚᱱ ᱯᱟᱲᱦᱟᱣᱟ᱾ ᱛᱮᱦᱮᱧ ᱢᱟ ᱡᱟᱦᱟᱸ 26 ᱱᱚᱵᱷᱮᱢᱵᱚᱨ ᱵᱤᱥᱚᱭ ᱠᱟᱱᱟ ᱛᱟᱵᱚᱱ, ᱮᱱᱠᱷᱟᱱ ᱱᱚᱣᱟ ᱡᱟᱦᱟᱸ ᱯᱨᱤᱭᱮᱢᱵᱚᱞ ᱪᱮ ᱱᱚᱣᱟ ᱥᱚᱝᱵᱤᱫᱷᱟᱱ ᱵᱚᱱ ᱮᱰᱚᱯᱴ ᱠᱮᱜᱼᱟ, ᱮᱱᱠᱷᱟᱱ ᱱᱚᱣᱟ ᱥᱚᱝᱵᱤᱫᱷᱟᱱ ᱨᱮᱱᱟᱜ ᱪᱮᱫ ᱠᱟᱱᱟ ᱯᱷᱤᱪᱟᱨ, ᱠᱟᱹᱴᱤᱡ ᱪᱮᱛᱟᱱ ᱪᱮᱛᱟᱱ ᱠᱟᱹᱴᱤᱡ ᱞᱟᱹᱭ ᱧᱚᱜ ᱟᱵᱚᱱ ᱢᱮ᱾ ᱟᱨ ᱛᱤᱱᱟᱹᱜ ᱞᱟᱹᱠᱛᱤ ᱟᱨ ᱪᱮᱫ ᱞᱟᱹᱜᱤᱫ ᱞᱟᱹᱠᱛᱤᱭᱟ ᱱᱚᱣᱟ? ᱪᱚᱞᱚ, ᱟᱹᱰᱤ ᱵᱷᱟᱹᱜᱤ ᱠᱟᱛᱷᱟ᱾ ᱢᱮᱱᱠᱷᱟᱱ ᱯᱨᱤᱭᱮᱢᱵᱚᱞ ᱯᱟᱲᱦᱟᱣ ᱠᱟᱛᱮᱧ ᱟᱸᱡᱚᱢ ᱟᱵᱚᱱᱟ ᱢᱟᱲᱟᱝ᱾ The Constitution of India preamble, we the people of India having solemnly resolved to constitute India into a sovereign, socialist, secular, democratic republic and to secure to all its citizens justice, social, economic and political, liberty of thought, expression, belief, faith and worship, equality of status and of opportunity, and to promote among them all fraternity, assuring the dignity of the individual and the unity and integrity of the nation, in our Constituent Assembly, this 26th day of November 1949, do hereby adopt, enact and give to ourselves this Constitution. ᱢᱟᱹᱡᱷᱤ ᱵᱟ, ᱱᱟᱥᱮᱱᱟᱜ ᱤᱧ ᱠᱮᱪᱮᱫ ᱧᱚᱜ ᱢᱮᱭᱟ᱾ ᱦᱳᱭ᱾ ᱚᱱᱟ ᱢᱟᱲᱟᱝ ᱛᱮ ᱜᱳᱯᱤ ᱵᱟᱹᱵᱩ ᱦᱤᱱᱫᱤ ᱛᱮ ᱠᱟᱹᱴᱤᱡ ᱯᱟᱲᱦᱟᱣ ᱧᱚᱜ ᱢᱟᱭ᱾ ᱟᱪᱪᱷᱟ, ᱦᱤᱱᱫᱤ ᱛᱮ᱾ ᱡᱮᱢᱚᱱ ᱛᱮ ᱟᱵᱚ ᱨᱮᱱ ᱧᱮᱧᱮᱞᱤᱭᱟᱹ ᱠᱚᱦᱚᱸ ᱠᱟᱹᱴᱤᱡ ᱠᱚ ᱵᱩᱡᱷᱟᱹᱣ ᱧᱚᱜ ᱢᱟ᱾ ᱴᱷᱤᱠ ᱜᱮᱭᱟ, ᱪᱚᱞᱚ, ᱟᱹᱰᱤ ᱵᱷᱟᱹᱜᱤ ᱠᱟᱛᱷᱟ ᱠᱟᱱᱟ᱾ भारत का संविधान उद्देशिका, ᱟᱪᱪᱷᱟ᱾ भारत के लोग, हाँ। भारत को एक संपूर्ण प्रभुत्व संपन्न समाजवादी पंथ निरपेक्ष लोकतंत्रात्मक गणराज्य बनाने के लिए तथा उसके समस्त नागरिकों को सामाजिक, आर्थिक और राजनीतिक न्याय, विचार, अभिव्यक्ति, विश्वास, धर्म और उपासना की स्वतंत्रता, प्रतिष्ठा और अवसर की समता प्राप्त कराने के लिए तथा उन सब में व्यक्ति की गरिमा और राष्ट्र की एकता और अखंडता सुनिश्चित करने वाली बंधुता बढ़ाने के लिए दृढ़ संकल्प होकर अपनी इस संविधान सभा में आज तारीख 26 नवंबर 1949 ईस्वी को एतद्द्वारा इस संविधान को अंगीकृत, अधिनियमित और आत्मार्पित करते हैं। ᱟᱵᱚ ᱡᱩᱫᱤ ᱯᱨᱤᱭᱮᱢᱵᱚᱞ ᱵᱚᱱ ᱵᱤᱥᱞᱮᱥᱚᱱᱟ ᱥᱮ ᱵᱚᱱ ᱯᱷᱤᱫᱽᱞᱤᱭᱟ, ᱮᱱᱠᱷᱟᱱ ᱥᱚᱝᱵᱤᱫᱷᱟᱱ ᱨᱮᱭᱟᱜ ᱪᱮᱫ ᱠᱮᱨᱮᱠᱴᱟᱨ ᱠᱟᱱᱟ? ᱤᱠᱟᱹ ᱠᱷᱚᱡᱚᱜᱼᱟ, ᱠᱟᱹᱴᱤᱡ ᱥᱟᱣᱩᱱᱰ ᱠᱚ ᱦᱤᱡᱩᱜ ᱠᱟᱱᱟ᱾ ᱟᱪᱪᱷᱟ, ᱟᱵᱚ ᱡᱩᱫᱤ ᱯᱨᱤᱭᱮᱢᱵᱚᱞ ᱵᱚᱱ ᱵᱤᱥᱞᱮᱥᱚᱱᱟ ᱪᱮ ᱵᱚᱱ ᱯᱷᱤᱫᱽᱞᱤᱭᱟ, ᱥᱚᱝᱵᱤᱫᱷᱟᱱ ᱨᱮᱭᱟᱜ ᱪᱮᱫ ᱠᱮᱨᱮᱠᱴᱟᱨ ᱠᱟᱱᱟ, ᱥᱚᱝᱵᱤᱫᱷᱟᱱ ᱪᱮᱫ ᱵᱤᱥᱮᱥ ᱠᱟᱱᱟ, ᱠᱞᱤᱭᱟᱨ, ᱢᱟᱱᱮ ᱡᱮᱛᱮ ᱡᱤᱱᱤᱥ ᱱᱚᱰᱮ ᱚᱞ ᱢᱮᱱᱟᱜᱼᱟ᱾ ᱡᱮᱞᱮᱠᱟ, "We the people of India, having solemnly resolved to constitute India into a sovereign, socialist, secular, democratic republic." ᱯᱨᱚᱛᱷᱚᱢ ᱨᱮᱜᱮ ᱢᱮᱱᱟᱜᱼᱟ ᱡᱮ ᱵᱷᱟᱨᱚᱛ ᱨᱮᱱᱟᱜ ᱥᱟᱥᱚᱱ ᱵᱮᱵᱚᱥᱛᱷᱟ ᱫᱚ ᱚᱠᱟ ᱞᱮᱠᱟ ᱦᱩᱭᱩᱜᱚᱜᱼᱟ, ᱚᱠᱟ ᱞᱮᱠᱟ ᱨᱟᱡᱽᱛᱚᱱᱛᱨᱚ ᱦᱩᱭᱩᱜᱚᱜᱼᱟ ᱪᱮ ᱨᱤᱯᱟᱵᱽᱞᱤᱠ ᱦᱩᱭᱩᱜᱚᱜᱼᱟ, ᱰᱤᱠᱴᱮᱴᱚᱨᱥᱤᱯ ᱦᱩᱭᱩᱜᱚᱜᱼᱟ ᱪᱮ ᱰᱮᱢᱳᱠᱨᱮᱴᱤᱠ ᱦᱩᱭᱩᱜᱚᱜᱼᱟ, ᱱᱚᱣᱟ ᱫᱚ ᱥᱚᱝᱵᱤᱫᱷᱟᱱ ᱨᱮᱜᱮ ᱚᱞ ᱢᱮᱱᱟᱜᱼᱟ᱾ ᱡᱮᱢᱚᱱ ᱮ ᱢᱮᱱᱮᱜᱼᱟ, sovereign, socialist, secular, democratic republic. ᱥᱚᱵᱷᱨᱮᱱ ᱫᱚ ᱪᱮᱫ ᱠᱚ ᱢᱮᱛᱟᱜᱟᱜᱼᱟ? ᱥᱚᱵᱷᱨᱮᱱ ᱫᱚ ᱡᱟᱦᱟᱸ ᱨᱮᱭᱟᱜ ᱥᱟᱥᱚᱱ ᱵᱮᱵᱚᱥᱛᱷᱟ ᱥᱮ ᱥᱚᱢᱯᱨᱚᱵᱷᱩᱛᱟ ᱱᱤᱡᱮᱨᱟᱜ ᱛᱤᱨᱮ ᱛᱟᱦᱮᱱ ᱢᱟ᱾ 15 ᱟᱜᱚᱥᱴ 1947 ᱢᱟᱲᱟᱝ ᱫᱚ ᱥᱚᱵᱷᱨᱮᱱᱴᱤ ᱫᱚ ᱵᱷᱟᱨᱚᱛ ᱨᱮ, ᱵᱷᱟᱨᱚᱛ ᱨᱮᱭᱟᱜ ᱛᱤᱨᱮ ᱫᱚ ᱵᱟᱭ ᱛᱟᱦᱮᱸ ᱠᱟᱱᱟ, ᱵᱚᱞᱠᱤ ᱚᱠᱟᱨᱮ ᱛᱟᱦᱮᱸ ᱠᱟᱱᱟ? ᱤᱝᱞᱮᱱᱰᱟᱜ ᱟᱱᱰᱟᱨ ᱨᱮ ᱛᱟᱦᱮᱸ ᱠᱟᱱᱟ᱾ ᱱᱚᱰᱮ ᱡᱟᱦᱟᱸ ᱜᱮ ᱠᱟᱹᱱᱩᱱ ᱵᱮᱱᱟᱜᱼᱟ, ᱚᱱᱟ ᱫᱚ ᱤᱝᱞᱮᱱᱰᱟᱜ ᱯᱟᱨᱞᱟᱢᱮᱱᱴ ᱨᱮ ᱵᱮᱱᱟᱣ ᱛᱟᱦᱮᱸᱫ᱾ ᱤᱠᱟᱹᱭ 15 ᱟᱜᱚᱥᱴ 1947 ᱯᱚᱨᱮ ᱫᱚ ᱱᱚᱰᱮᱱᱟᱜ ᱥᱚᱵᱷᱨᱮᱱᱴᱤ ᱫᱚ ᱟᱵᱚᱣᱟᱜ ᱛᱤᱨᱮ ᱦᱮᱡ ᱮᱱᱟ᱾ ᱢᱮᱱᱟᱜᱼᱟ ᱥᱳᱥᱟᱞᱤᱥᱴ᱾ ᱥᱳᱥᱟᱞᱤᱥᱴ ᱫᱚ ᱪᱮᱫ ᱠᱟᱱᱟ? ᱢᱟᱱᱮ ᱩᱪᱟᱹ ᱱᱤᱪᱟᱹ ᱨᱮᱭᱟᱜ ᱡᱟᱦᱟᱸ ᱵᱮᱵᱚᱥᱛᱷᱟ, ᱚᱱᱟ ᱪᱮᱠᱟ ᱪᱟᱵᱟᱜᱼᱟ ᱥᱮ ᱪᱮᱠᱟ ᱠᱚᱢᱚᱜᱚᱜᱼᱟ, ᱚᱱᱟ ᱫᱚᱠᱚ ᱢᱮᱛᱟᱜᱼᱟ ᱥᱮᱠᱩᱞᱟᱨ᱾ ᱱᱚᱣᱟ ᱫᱚ ᱯᱩᱸᱡᱤᱯᱟᱹᱛᱤᱭᱟᱜ ᱫᱤᱥᱚᱢ ᱫᱚ ᱵᱟᱝ ᱠᱟᱱᱟ᱾ ᱡᱮᱢᱚᱱ ᱟᱢᱮᱨᱤᱠᱟ ᱡᱩᱫᱤ ᱵᱚᱱ ᱧᱮᱞᱟ, ᱚᱱᱟ ᱫᱚ ᱠᱮᱯᱤᱴᱟᱞᱤᱥᱴ ᱠᱟᱱᱴᱨᱤ ᱠᱟᱱᱟ᱾ ᱤᱝᱞᱮᱱᱰ ᱡᱩᱫᱤ ᱵᱚᱱ ᱧᱮᱞᱟ, ᱚᱱᱟ ᱫᱚ ᱯᱩᱸᱡᱤᱯᱟᱹᱛᱤ ᱠᱚᱣᱟᱜ ᱫᱤᱥᱚᱢ ᱠᱟᱱᱟ, ᱢᱟᱱᱮ ᱠᱮᱯᱤᱴᱟᱞᱤᱥᱴ ᱠᱟᱱᱴᱨᱤ ᱠᱟᱱᱟ᱾ ᱤᱠᱷᱟᱹᱭ ᱵᱷᱟᱨᱚᱛ ᱫᱚ ᱠᱮᱯᱤᱴᱟᱞᱤᱥᱴ ᱠᱟᱱᱴᱨᱤ ᱫᱚ ᱵᱟᱝ ᱠᱟᱱᱟ, ᱵᱚᱞᱠᱤ ᱥᱳᱥᱟᱞᱤᱥᱴ ᱠᱟᱱᱴᱨᱤ ᱠᱟᱱᱟ᱾ ᱢᱟᱱᱮ ᱱᱚᱰᱮ ᱫᱚ ᱠᱤᱥᱟᱹᱬ ᱦᱚᱲᱟᱜ ᱩᱱᱟᱹᱜ ᱜᱮ ᱚᱫᱷᱤᱠᱟᱨ, ᱡᱟᱦᱟᱸ ᱛᱤᱱᱟᱹᱜ ᱨᱮᱸᱜᱮᱡ ᱦᱚᱲᱟᱜ ᱚᱫᱷᱤᱠᱟᱨ ᱢᱮᱱᱟᱜᱼᱟ᱾ ᱟᱨ ᱨᱮᱸᱜᱮᱡ ᱦᱚᱲ ᱦᱚᱸ ᱪᱮᱠᱟ ᱟᱠᱚᱣᱟᱜ ᱱᱮᱭᱟᱭ ᱵᱮᱵᱚᱥᱛᱷᱟ ᱠᱚ ᱧᱟᱢᱟ ᱥᱮ ᱱᱮᱭᱟᱭ ᱠᱚ ᱧᱟᱢᱟ, ᱡᱮᱛᱮ ᱥᱳᱥᱟᱞᱤ, ᱤᱠᱳᱱᱚᱢᱤᱠᱮᱞᱤ ᱮᱱᱰ ᱯᱚᱞᱤᱴᱤᱠᱮᱞᱤ, ᱚᱱᱟ ᱜᱮ ᱥᱳᱥᱟᱞᱤᱡᱚᱢ ᱫᱚᱠᱚ ᱢᱮᱱᱟᱜᱟᱜᱼᱟ᱾ ᱟᱨ ᱥᱮᱠᱩᱞᱟᱨ, ᱥᱮᱠᱩᱞᱟᱨ ᱫᱚ ᱪᱮᱫ ᱠᱟᱱᱟ? ᱚᱠᱟ ᱫᱷᱚᱨᱚᱢ ᱦᱚᱸ ᱥᱚᱨᱠᱟᱨᱤ ᱢᱟᱱᱭᱚᱛᱟ ᱫᱚ ᱵᱟᱭ ᱧᱟᱢᱟ, ᱚᱱᱟ ᱜᱮ ᱥᱮᱠᱩᱞᱟᱨ᱾ ᱚᱱᱟ ᱫᱚ ᱟᱨᱴᱤᱠᱮᱞ 25 ᱨᱮ ᱢᱮᱱᱟᱜᱼᱟ᱾ ᱟᱨᱴᱤᱠᱮᱞ 25 ᱨᱮ ᱪᱮᱫ ᱢᱮᱱᱟᱜᱼᱟ? ᱡᱮ ᱟᱨᱴᱤᱠᱮᱞ 25 ᱨᱮᱫᱚ ᱡᱟᱦᱟᱸᱭ ᱜᱮ ᱡᱟᱦᱟᱸ ᱫᱷᱚᱨᱢᱮ ᱢᱟᱱᱟᱣ ᱫᱟᱲᱮᱭᱟᱜᱼᱟᱭ, ᱚᱱᱟ ᱫᱚ ᱢᱟᱱᱟᱦᱤ ᱫᱚ ᱵᱟᱹᱱᱩᱜ ᱟᱹᱱᱤᱡ᱾ ᱚᱱᱟ ᱜᱮ ᱥᱮᱠᱩᱞᱟᱨ ᱫᱚ᱾ ᱟᱨ ᱰᱮᱢᱳᱠᱨᱮᱴᱤᱠ ᱨᱤᱯᱟᱵᱽᱞᱤᱠ, ᱰᱮᱢᱳᱠᱨᱮᱴᱤᱠ ᱨᱤᱯᱟᱵᱽᱞᱤᱠ ᱢᱟ ᱟᱹᱰᱤ ᱵᱤᱥᱛᱟᱨ ᱛᱤᱧ ᱞᱟᱹᱭ ᱠᱮᱜᱼᱟᱹᱧ᱾ ᱚᱱᱠᱟ ᱜᱮ ᱡᱮᱢᱚᱱ ᱢᱮᱱᱟᱜᱼᱟ ᱡᱟᱥᱴᱤᱥ, ᱡᱟᱥᱴᱤᱥ ᱢᱟᱱᱮ ᱱᱮᱭᱟᱭ᱾ ᱱᱮᱭᱟᱭ ᱫᱚ ᱪᱮᱫ ᱨᱮᱭᱟᱜ ᱱᱮᱭᱟᱭ? ᱥᱳᱥᱟᱞ, ᱤᱠᱳᱱᱚᱢᱤᱠ ᱮᱱᱰ ᱯᱚᱞᱤᱴᱤᱠᱮᱞ᱾ ᱡᱮᱢᱚᱱ ᱱᱚᱰᱮ ᱨᱮᱱ ᱦᱚᱲ ᱠᱚ ᱱᱮᱭᱟᱭ ᱠᱚ ᱧᱟᱢ ᱢᱟ, ᱥᱟᱢᱟᱡᱤᱠ ᱱᱮᱭᱟᱭ ᱠᱚ ᱧᱟᱢ ᱢᱟ, ᱟᱨᱛᱷᱤᱠ ᱱᱮᱭᱟᱭ ᱠᱚ ᱧᱟᱢ ᱢᱟ, ᱟᱨ ᱨᱟᱡᱽᱱᱤᱛᱤᱠ ᱱᱮᱭᱟᱭ ᱠᱚ ᱧᱟᱢ ᱢᱟ᱾ ᱟᱨ ᱱᱚᱣᱟ ᱫᱚ ᱥᱚᱝᱵᱤᱫᱷᱟᱱ ᱨᱮᱜᱮ ᱱᱚᱣᱟ ᱫᱚ ᱯᱨᱟᱣᱫᱷᱟᱱ ᱯᱩᱨᱟᱹᱯᱩᱨᱤ ᱜᱮ ᱢᱮᱱᱟᱜᱼᱟ᱾ ᱚᱱᱟ ᱯᱚᱨᱮ ᱧᱮᱞᱟ ᱞᱤᱵᱟᱨᱴᱤ᱾ ᱞᱤᱵᱟᱨᱴᱤ ᱢᱟᱱᱮ ᱥᱚᱛᱚᱱᱛᱨᱚᱛᱟ᱾ ᱥᱚᱛᱚᱱᱛᱨᱚ ᱫᱚ ᱪᱮᱫ ᱨᱤᱱ? ᱚᱯᱷ ᱛᱷᱚᱴ᱾ ᱛᱷᱚᱴ ᱢᱟᱱᱮ ᱵᱤᱪᱟᱨ᱾ Expression, belief, faith and worship. ᱡᱩᱫᱤ ᱵᱚᱱ ᱧᱮᱞᱟ ᱤᱠᱩᱣᱮᱞᱤᱴᱤ ᱨᱮ ᱡᱟᱦᱟᱸ ᱯᱨᱟᱣᱫᱷᱟᱱ ᱱᱚᱰᱮ ᱚᱞ ᱟᱠᱟᱱᱟ ᱯᱨᱤᱭᱮᱢᱵᱚᱞ ᱨᱮ, ᱚᱱᱟ ᱠᱤ ᱥᱚᱝᱵᱤᱫᱷᱟᱱ ᱨᱮ ᱢᱮᱱᱟᱜᱼᱟ? ᱢᱮᱱᱟᱜᱼᱟ ᱥᱚᱝᱵᱤᱫᱷᱟᱱ ᱨᱮ᱾ ᱡᱮᱢᱚᱱ ᱢᱮᱱᱟᱜᱼᱟ ᱟᱨᱴᱤᱠᱮᱞ 19, ᱦᱮᱸ ᱪᱮ? ᱡᱮᱢᱚᱱ ᱢᱮᱱᱟᱜᱼᱟ ᱟᱨᱴᱤᱠᱮᱞ 25, ᱟᱨᱴᱤᱠᱮᱞ 19 ᱨᱮᱫᱚ ᱤᱧ ᱢᱮᱱ ᱫᱟᱲᱮᱭᱟᱜ ᱟᱹᱧ, ᱥᱚᱛᱚᱱᱛᱨᱚᱛᱟ ᱢᱮᱱᱟᱜᱼᱟ, ᱡᱟᱦᱟᱸ ᱨᱮᱜᱮᱧ ᱵᱟᱥᱟ ᱫᱟᱲᱮᱭᱟᱜᱼᱟ, ᱡᱟᱦᱟᱸ ᱨᱮᱜᱮᱧ ᱪᱟᱞᱟᱣ ᱫᱟᱲᱮᱭᱟᱜᱼᱟ, ᱥᱚᱛᱚᱱᱛᱨᱚᱛᱟ ᱢᱮᱱᱟᱜᱼᱟ᱾ ᱚᱱᱠᱟᱜᱮ ᱤᱧᱟᱹᱜ ᱫᱷᱚᱨᱚᱢ ᱨᱮᱭᱟᱜ ᱥᱚᱛᱚᱱᱛᱨᱚᱛᱟ ᱢᱮᱱᱟᱜᱼᱟ ᱟᱨᱴᱤᱠᱮᱞ 25 ᱨᱮ᱾ ᱢᱮᱱᱟᱜᱼᱟ ᱤᱠᱩᱣᱮᱞᱤᱴᱤ, ᱤᱠᱩᱣᱮᱞᱤᱴᱤ ᱢᱟᱱᱮ ᱪᱮᱫ ᱠᱟᱱᱟ? ᱥᱚᱢᱚᱛᱟ, ᱢᱟᱱᱮ ᱥᱚᱢᱟᱱᱚᱛᱟ᱾ ᱥᱚᱢᱟᱱᱚᱛᱟ ᱪᱮᱫ ᱨᱮ ᱢᱮᱱᱟᱜᱼᱟ? Status and opportunity. ᱱᱚᱰᱮ ᱫᱚ ᱯᱟᱹᱦᱤᱞ ᱪᱮᱫ ᱞᱮᱠᱟ ᱞᱚᱨᱰ, ᱤᱝᱞᱮᱱᱰ ᱨᱮᱫᱚ ᱪᱮᱫ ᱠᱚ ᱛᱟᱦᱮᱸ ᱠᱟᱱᱟ? ᱞᱚᱨᱰ᱾ ᱱᱤᱛᱚᱜ ᱦᱚᱸ ᱢᱮᱱᱟᱜ ᱠᱚᱜᱮᱭᱟ᱾ ᱞᱚᱨᱰ ᱢᱟᱱᱮ ᱡᱚᱢᱤᱱᱫᱟᱨ ᱡᱟᱦᱟᱸᱭ, ᱩᱱᱠᱩ ᱫᱚ ᱢᱤᱫᱴᱤᱡ ᱥᱯᱮᱥᱟᱞ ᱥᱴᱮᱴᱟᱥ ᱠᱚ ᱧᱟᱢᱮᱫ ᱛᱟᱦᱮᱸᱫ, ᱥᱯᱮᱥᱟᱞ ᱢᱤᱫᱴᱤᱡ ᱰᱤᱜᱽᱨᱤ ᱠᱚ ᱧᱟᱢᱮᱫ ᱛᱟᱦᱮᱸᱫ, ᱥᱯᱮᱥᱟᱞ ᱢᱤᱫᱴᱤᱡ ᱯᱚᱫᱚᱵᱤ ᱠᱚ ᱧᱟᱢᱮᱫ ᱛᱟᱦᱮᱸᱫ᱾ ᱮᱱᱠᱷᱟᱱ ᱟᱵᱚ ᱵᱷᱟᱨᱚᱛ ᱨᱮᱫᱚ ᱚᱱᱠᱟ ᱫᱚ ᱵᱟᱹᱱᱩᱜ ᱟᱹᱱᱤᱡ᱾ ᱚᱠᱚᱭ ᱦᱚᱸ ᱞᱚᱨᱰ ᱫᱚ ᱵᱟᱝ ᱠᱟᱱᱟᱭ, ᱵᱟᱹᱠᱤ ᱡᱚᱛᱚ ᱜᱮᱠᱚ ᱥᱚᱢᱟᱱ ᱜᱮᱭᱟ᱾ ᱚᱱᱠᱟ ᱜᱮ ᱢᱮᱱᱟᱜᱼᱟ ᱚᱯᱚᱨᱪᱩᱱᱤᱴᱤ᱾ ᱚᱯᱚᱨᱪᱩᱱᱤᱴᱤ ᱫᱚ ᱚᱠᱟᱨᱮ ᱢᱮᱱᱟᱜᱼᱟ? ᱟᱨᱴᱤᱠᱮᱞ 19 ᱨᱮ ᱢᱮᱱᱟᱜᱼᱟ᱾ ᱢᱟᱱᱮ ᱜᱚᱨᱢᱮᱱᱴ ᱥᱟᱨᱵᱷᱤᱥ ᱨᱮᱫᱚ ᱡᱮᱛᱮ ᱜᱮ ᱥᱚᱢᱟᱱ ᱚᱫᱷᱤᱠᱟᱨ ᱛᱟᱠᱚ ᱢᱮᱱᱟᱜᱼᱟ, ᱚᱱᱟ ᱜᱮ ᱢᱮᱱᱟᱜᱼᱟ ᱚᱯᱚᱨᱪᱩᱱᱤᱴᱤ᱾ ᱯᱷᱨᱮᱴᱟᱨᱱᱤᱴᱤ, ᱯᱷᱨᱮᱴᱟᱨᱱᱤᱴᱤ ᱢᱟᱱᱮ ᱵᱚᱱᱫᱷᱩᱛᱛᱚ᱾ ᱵᱚᱱᱫᱷᱩᱛᱛᱚ ᱢᱟᱱᱮ ᱪᱮᱫ ᱞᱮᱠᱟ? ᱱᱚᱰᱮ ᱫᱚ ᱡᱟᱹᱛᱤ ᱵᱤᱵᱷᱮᱫ ᱫᱚ ᱵᱟᱹᱱᱩᱜ ᱟᱹᱱᱤᱡ᱾ ᱢᱟᱱᱮ ᱫᱚᱞᱤᱛ ᱢᱤᱫᱴᱤᱡ ᱢᱮᱱᱟᱭᱟ ᱥᱮ ᱟᱹᱫᱤᱵᱟᱹᱥᱤ ᱢᱤᱫᱴᱤᱡ ᱢᱮᱱᱟᱭᱟ, ᱩᱱᱤ ᱦᱚᱸ ᱩᱱᱟᱹᱜ ᱜᱮ ᱚᱫᱷᱤᱠᱟᱨ ᱥᱮ ᱩᱱᱟᱹᱜ ᱦᱚᱸ ᱩᱱᱤᱭᱟᱜ ᱥᱟᱨᱵᱚᱡᱚᱱᱤᱠ ᱥᱛᱷᱟᱱ ᱨᱮ ᱚᱫᱷᱤᱠᱟᱨ ᱛᱟᱭ ᱢᱮᱱᱟᱜᱼᱟ, ᱡᱟᱦᱟᱸ ᱛᱤᱱᱟᱹᱜ ᱢᱤᱫᱴᱤᱡ ᱟᱯᱟᱨ ᱠᱟᱥᱴ ᱨᱮᱱ ᱦᱚᱲ ᱠᱚᱣᱟᱜ ᱢᱮᱱᱟᱜᱼᱟ᱾ ᱛᱚ ᱚᱱᱟ ᱠᱚ ᱢᱮᱛᱟᱜᱼᱟ ᱯᱷᱨᱮᱴᱟᱨᱱᱤᱴᱤ, ᱢᱟᱱᱮ ᱵᱚᱱᱫᱷᱩᱛᱛᱚ᱾ ᱚᱱᱟ ᱞᱮᱠᱟᱜᱮ ᱟᱵᱚ ᱚᱱᱟ ᱯᱨᱤᱭᱮᱢᱵᱚᱞ ᱨᱮᱜᱮ ᱵᱷᱟᱨᱚᱛ ᱨᱮᱭᱟᱜ ᱥᱚᱝᱵᱤᱫᱷᱟᱱ ᱨᱮ ᱪᱮᱫ ᱵᱤᱥᱮᱥᱛᱟ ᱠᱟᱱᱟ, ᱪᱮᱫ ᱠᱮᱨᱮᱠᱴᱟᱨ ᱠᱟᱱᱟ, ᱚᱱᱟ ᱫᱚ ᱯᱩᱨᱟᱹ ᱯᱨᱤᱭᱮᱢᱵᱚᱞ ᱨᱮᱜᱮ ᱚᱞ ᱢᱮᱱᱟᱜᱼᱟ᱾ ᱟᱨ ᱱᱚᱣᱟ ᱫᱚ ᱠᱟᱱᱟ ᱵᱮᱥᱤᱠ ᱯᱷᱤᱪᱟᱨ, ᱵᱷᱟᱨᱚᱛ ᱨᱮᱭᱟᱜ ᱥᱚᱝᱵᱤᱫᱷᱟᱱ ᱨᱮᱱᱟᱜ ᱵᱮᱥᱤᱠ ᱯᱷᱤᱪᱟᱨ ᱠᱟᱱᱟ᱾ ᱛᱚ ᱢᱟᱹᱡᱷᱤ ᱵᱟ, ᱟᱹᱰᱤ ᱪᱮᱦᱨᱟ ᱱᱚᱣᱟ ᱨᱮᱱᱟᱜ ᱞᱟᱹᱭ ᱦᱩᱭᱱᱟ, ᱡᱟᱦᱟᱸ 26 ᱱᱚᱵᱷᱮᱢᱵᱚᱨ ᱪᱮᱫ ᱞᱟᱹᱜᱤᱫ ᱱᱩᱱᱟᱹᱜ ᱢᱚᱦᱚᱛᱛᱚᱯᱩᱨᱱ ᱠᱟᱱᱟ ᱪᱮ ᱱᱩᱱᱟᱹᱜ ᱤᱢᱯᱚᱨᱴᱮᱱᱴ ᱜᱮᱭᱟ, ᱛᱮᱦᱮᱧ ᱚᱱᱟ ᱵᱚᱱ ᱵᱟᱰᱟᱭ ᱠᱮᱜᱼᱟ᱾ ᱟᱨ ᱚᱱᱟ ᱥᱟᱶᱛᱮ ᱜᱨᱟᱢ ᱥᱚᱵᱷᱟ ᱨᱮᱱᱟᱜ ᱦᱚᱸᱵᱚᱱ ᱪᱟᱨᱪᱟ ᱠᱮᱜᱼᱟ, ᱟᱨ ᱥᱚᱝᱵᱤᱫᱷᱟᱱ ᱚᱠᱟ ᱞᱮᱠᱟ ᱵᱮᱱᱟᱣ ᱮᱱᱟ, ᱚᱱᱟ ᱠᱚᱦᱚᱸ ᱵᱚᱱ ᱪᱟᱨᱪᱟ ᱠᱮᱜᱼᱟ᱾ ᱟᱫᱚ ᱛᱮᱦᱮᱧ ᱠᱟᱨ ᱢᱚᱛᱚ ᱫᱚ ᱥᱚᱢᱚᱭ ᱠᱚ ᱰᱷᱮᱨ ᱦᱩᱭᱩᱜ ᱠᱟᱱᱟ, ᱠᱷᱟᱴᱚ ᱡᱟᱣᱨᱟᱭᱟᱵᱚᱱ ᱟᱨ ᱛᱮᱦᱮᱧᱟᱜ ᱫᱚ ᱱᱚᱰᱮ ᱜᱮᱵᱚᱱ ᱠᱮᱪᱮᱫᱟ᱾ ᱢᱟ ᱪᱚᱞᱚ᱾ ᱛᱚᱵᱮ ᱥᱟᱱᱟᱢ ᱠᱚ ᱡᱚᱦᱟᱨ᱾